ᱛᱚ ᱱᱤᱛᱚᱜ ᱠᱟᱛᱷᱟ ᱦᱩᱭᱱᱟ ᱡᱮ ᱛᱮᱦᱮᱧ ᱟᱵᱚᱨᱮᱱ ᱯᱩᱨᱠᱷᱟ ᱠᱚ ᱡᱚᱛᱚᱣᱟᱜ ᱠᱚ ᱪᱤᱠᱟ ᱦᱚᱴᱚᱣᱟᱜ ᱵᱚᱱᱟ᱾ ᱱᱤᱛᱚᱜ ᱟᱵᱚ ᱡᱮ ᱤᱭᱚᱝ ᱡᱮᱱᱟᱨᱮᱥᱚᱱ ᱨᱮᱭᱟᱜ ᱠᱟᱛᱷᱟᱧ ᱛᱷᱚᱲᱟ ᱜᱟᱱᱤᱧ ᱢᱮᱱ ᱛᱟᱵᱚᱱᱟ, ᱟᱵᱚ ᱪᱮᱫ ᱠᱟᱱ ᱛᱟᱵᱚᱱᱟ ᱫᱟᱭᱤᱛᱛᱚ ᱟᱨ ᱠᱚᱨᱛᱚᱵᱽᱵᱚ ᱪᱮᱫ ᱠᱟᱱ ᱛᱟᱵᱚᱱᱟ? ᱡᱮ ᱛᱮᱦᱮᱧ ᱟᱵᱚᱨᱮᱱ ᱯᱩᱨᱠᱷᱟ ᱠᱚ ᱵᱤᱨ ᱜᱟᱡᱟᱲ ᱥᱟᱯᱷᱟ ᱠᱟᱛᱮ ᱦᱟᱥᱟ ᱵᱟᱲᱜᱮ ᱡᱩᱢᱤ ᱡᱟᱭᱜᱟ ᱠᱚ ᱫᱚᱦᱚᱣᱟᱜ ᱵᱚᱱᱟ, ᱦᱮᱸ ᱥᱮ ᱵᱟᱝ? ᱡᱩᱢᱤ ᱡᱟᱭᱜᱟ ᱫᱚᱦᱚ ᱠᱟᱛᱮ ᱩᱱᱠᱩ ᱥᱟᱶ ᱢᱮ ᱛᱮᱦᱮᱧ ᱟᱵᱚ ᱥᱠᱨᱤᱯᱴ ᱠᱚ ᱵᱮᱱᱟᱣᱟᱜ ᱵᱚᱱᱟ, ᱞᱟᱹᱲᱦᱟᱹᱭ ᱠᱟᱛᱮ ᱟᱵᱚ ᱩᱯᱨᱩᱢ ᱠᱚ ᱫᱚᱦᱚ ᱠᱮᱫᱟ᱾ ᱛᱮᱦᱮᱧ ᱟᱵᱚ ᱵᱤᱨᱫᱟᱹᱜᱟᱲ ᱨᱮᱵᱚᱱ ᱯᱟᱲᱦᱟᱜ ᱠᱟᱱᱟ, ᱠᱚᱞᱮᱡᱽ ᱨᱮᱵᱚᱱ ᱯᱟᱲᱦᱟᱜ ᱠᱟᱱᱟ, ᱥᱠᱩᱞ ᱨᱮᱵᱚᱱ ᱯᱟᱲᱦᱟᱜ ᱠᱟᱱᱟ, ᱵᱟ ᱮᱴᱟᱜ ᱮᱴᱟᱜ ᱰᱤᱯᱟᱨᱴᱢᱮᱱᱴ ᱨᱮ ᱱᱚᱠᱨᱤ ᱪᱟᱹᱠᱨᱤᱭᱮᱫ ᱠᱟᱱᱟ᱾ ᱛᱚ ᱡᱚᱛᱚ ᱚᱱᱟ ᱫᱚ ᱥᱟᱵ ᱢᱮ ᱟᱵᱚᱨᱮᱱ ᱯᱩᱨᱠᱷᱟ ᱛᱟᱠᱚ, ᱵᱟᱵᱟ ᱛᱟᱠᱚ ᱥᱮ ᱜᱚᱲᱚᱢ ᱵᱟ ᱛᱟᱠᱚᱣᱟᱜ ᱚᱵᱚᱫᱟᱱ ᱠᱟᱱ ᱛᱟᱠᱚᱣᱟ, ᱮᱱᱮᱢ ᱠᱟᱱ ᱛᱟᱠᱚᱣᱟ᱾ ᱛᱚ ᱩᱱᱠᱩᱣᱟᱜ ᱮᱱᱮᱢ ᱚᱠᱟᱴᱟᱜ ᱛᱟᱦᱮᱸ ᱠᱟᱱᱟ, ᱚᱱᱟ ᱮᱱᱮᱢ ᱞᱮᱠᱟᱛᱮ ᱛᱮᱦᱮᱧ ᱩᱱᱠᱩ ᱟᱵᱚ ᱵᱚᱱ ᱩᱭᱦᱟᱹᱨᱮᱫ ᱠᱚᱣᱟ᱾ ᱛᱚ ᱟᱵᱚ ᱱᱤᱝᱠᱟᱱᱟᱜ ᱠᱟᱹᱢᱤ ᱦᱩᱭᱩᱜ ᱛᱟᱵᱚᱱᱟ, ᱚᱠᱚᱭ ᱫᱚ ᱟᱵᱚ ᱱᱮᱠᱥᱴ ᱡᱮᱱᱟᱨᱮᱥᱚᱱ ᱟᱵᱚ ᱠᱚ ᱩᱭᱦᱟᱹᱨ ᱵᱚᱱᱟ᱾ ᱟᱵᱚ ᱪᱮᱫ ᱵᱚᱱ ᱠᱚᱨᱟᱣ ᱠᱟᱫᱟ ᱱᱤᱛ ᱦᱟᱹᱵᱤᱡ ᱛᱮ ᱟᱵᱚ ᱱᱮᱠᱥᱴ ᱡᱮᱱᱟᱨᱮᱥᱚᱱ ᱞᱟᱹᱜᱤᱫ, ᱡᱟᱛᱮ ᱩᱱᱠᱩ ᱟᱵᱚ ᱠᱚ ᱫᱤᱥᱟ ᱫᱚᱦᱚ ᱵᱚᱱᱟ᱾ ᱟᱵᱚᱣᱟᱜ ᱠᱩᱠᱢᱩ ᱱᱚᱣᱟ ᱦᱩᱭᱩᱜ ᱡᱟᱹᱨᱩᱲᱟ ᱡᱮ ᱟᱵᱚᱨᱮᱱ ᱱᱮᱠᱥᱴ ᱡᱮᱱᱟᱨᱮᱥᱚᱱ ᱡᱟᱛᱮ ᱟᱵᱚ ᱠᱚ ᱫᱤᱥᱟ ᱫᱚᱦᱚ ᱞᱮᱠᱟᱱᱟᱜ ᱟᱵᱚ ᱠᱟᱹᱢᱤ ᱦᱩᱭᱩᱜ ᱛᱟᱵᱚᱱᱟ᱾ ᱟᱵᱚ ᱴᱷᱮᱱ ᱥᱠᱳᱯ ᱢᱮᱱᱟᱜᱼᱟ ᱠᱟᱹᱢᱤ ᱨᱮᱭᱟᱜ, ᱚᱱᱟ ᱥᱠᱳᱯ ᱟᱵᱚ ᱱᱤᱛᱚᱜ ᱵᱮᱵᱚᱦᱟᱨ ᱦᱩᱭᱩᱜ ᱛᱟᱵᱚᱱᱟ᱾ ᱡᱮᱞᱮᱠᱟ ᱵᱚᱱ ᱢᱮᱱ ᱠᱮᱭᱟ ᱥᱟᱵ ᱢᱮ ᱛᱮᱦᱮᱧ ᱥᱟᱱᱛᱟᱞᱤ ᱞᱤᱴᱟᱨᱮᱪᱟᱨ, ᱥᱟᱱᱛᱟᱞᱤ ᱞᱤᱴᱟᱨᱮᱪᱟᱨ ᱱᱤᱛᱚᱜ ᱥᱟᱵ ᱢᱮ ᱚᱠᱟ ᱞᱮᱠᱟ ᱰᱮᱵᱷᱞᱚᱯᱚᱜ ᱡᱟᱹᱨᱩᱲ ᱛᱟᱦᱮᱸ ᱠᱟᱱᱟ ᱥᱮ ᱦᱟᱨᱟ ᱵᱩᱨᱩ ᱨᱮᱭᱟᱜ ᱡᱟᱹᱨᱩᱲ ᱛᱟᱦᱮᱸ ᱠᱟᱱᱟ ᱥᱮ ᱵᱤᱥᱛᱟᱨᱚᱜ ᱨᱮᱭᱟᱜ ᱡᱟᱹᱨᱩᱲ ᱛᱟᱦᱮᱸ ᱠᱟᱱᱟ, ᱚᱱᱟ ᱞᱮᱠᱟ ᱵᱟᱝ ᱦᱩᱭ ᱠᱟᱱᱟ᱾ ᱛᱚ ᱱᱤᱛᱚᱜ ᱟᱵᱚ ᱛᱟᱞᱟᱨᱮ ᱥᱟᱵ ᱢᱮ ᱟᱭᱢᱟ ᱨᱚ ᱢᱮᱴᱮᱨᱤᱭᱟᱞᱥ ᱢᱮᱱᱟᱜᱼᱟ᱾ ᱛᱮᱦᱮᱧ ᱯᱩᱨᱠᱷᱟ ᱠᱚ ᱟᱵᱚ ᱠᱚ ᱮᱢ ᱦᱚᱴᱚ ᱠᱟᱜ ᱵᱚᱱᱟ ᱨᱚ ᱢᱮᱴᱮᱨᱤᱭᱟᱞᱥ, ᱚᱱᱟ ᱨᱚ ᱢᱮᱴᱮᱨᱤᱭᱟᱞᱥ ᱟᱵᱚ ᱵᱚᱱ ᱵᱮᱵᱚᱦᱟᱨ ᱢᱟ᱾ ᱟᱨ ᱚᱱᱟ ᱨᱚ ᱢᱮᱴᱮᱨᱤᱭᱟᱞᱥ ᱵᱮᱵᱚᱦᱟᱨ ᱠᱟᱛᱮ ᱟᱵᱚ ᱡᱮᱢᱚᱱ ᱢᱟᱱᱮ ᱚᱠᱟᱴᱟᱜ ᱩᱱᱱᱚᱛᱚ ᱢᱟᱱ ᱨᱮᱭᱟᱜ ᱥᱮ ᱢᱤᱫᱴᱮᱡ ᱟᱵᱚ ᱠᱤᱪᱷᱩᱜᱟᱱ ᱞᱤᱴᱟᱨᱮᱪᱟᱨ ᱟᱵᱚ ᱥᱤᱨᱡᱚᱱ ᱨᱮᱭᱟᱜ ᱫᱚᱨᱠᱟᱨ ᱢᱮᱱᱟᱜᱼᱟ, ᱨᱤᱥᱟᱨᱪ ᱚᱠᱛᱮ ᱛᱮᱜᱮ ᱦᱩᱭᱩᱜ᱾ ᱛᱚ ᱨᱤᱥᱟᱨᱪ ᱞᱟᱹᱜᱤᱫ ᱟᱵᱚ ᱠᱚ ᱥᱠᱳᱯ ᱮᱢ ᱦᱚᱴᱚ ᱠᱟᱜ ᱵᱚᱱᱟ, ᱟᱵᱚ ᱠᱷᱟᱹᱞᱤ ᱚᱱᱟ ᱥᱠᱳᱯ ᱛᱮ ᱟᱵᱚ ᱵᱮᱵᱚᱦᱟᱨ ᱦᱩᱭᱩᱜ ᱛᱟᱵᱚᱱᱟ᱾ ᱟᱨ ᱵᱟᱝᱠᱷᱟᱱ ᱟᱵᱚᱨᱮᱱ ᱱᱮᱠᱥᱴ ᱡᱮᱱᱟᱨᱮᱥᱚᱱ ᱠᱤᱱᱛᱩ ᱟᱵᱚ ᱠᱚ ᱦᱤᱲᱤᱧ ᱵᱚᱱᱟ᱾ ᱛᱚ ᱤᱧ ᱟᱯᱮ ᱴᱷᱮᱱ ᱱᱮᱦᱚᱨ ᱫᱚᱦᱚᱭ ᱠᱟᱱᱟ ᱡᱟᱛᱮ ᱟᱵᱚ, ᱤᱧ ᱦᱚᱸ ᱱᱚᱣᱟ ᱡᱟᱛᱮ ᱟᱵᱚᱨᱮᱱ ᱱᱮᱠᱥᱴ ᱡᱮᱱᱟᱨᱮᱥᱚᱱ ᱟᱵᱚ ᱠᱚ ᱩᱭᱦᱟᱹᱨ ᱫᱚᱦᱚ ᱵᱚᱱᱟ, ᱚᱱᱟ ᱞᱮᱠᱟᱛᱮ ᱟᱵᱚ ᱠᱟᱹᱢᱤ ᱦᱩᱭᱩᱜ ᱛᱟᱵᱚᱱᱟ᱾ ᱱᱤᱛᱚᱜ ᱥᱚᱢᱚᱭ ᱱᱤᱛᱚᱜ ᱟᱥᱟᱢ ᱨᱮ ᱢᱤᱫᱴᱮᱡ ᱠᱟᱛᱷᱟᱧ ᱢᱮᱱ ᱠᱮᱭᱟ ᱡᱮ ᱛᱮᱦᱮᱧ ᱵᱮᱝᱜᱚᱞ, ᱩᱲᱤᱥᱥᱟ ᱵᱟ ᱡᱷᱟᱲᱠᱷᱚᱸᱰ ᱨᱮ ᱥᱚᱢᱚᱭ ᱚᱞᱪᱤᱠᱤ ᱥᱠᱨᱤᱯᱴ ᱛᱮ ᱟᱭᱢᱟ ᱞᱮᱠᱟᱱᱟᱜ ᱯᱩᱛᱷᱤ ᱯᱚᱛᱚᱵ ᱠᱚ ᱪᱷᱟᱯᱟᱜ ᱠᱟᱱᱟ ᱥᱮ ᱢᱮᱜᱟᱡᱤᱱ ᱦᱚᱸᱠᱚ ᱪᱷᱟᱯᱟᱭᱮᱫ ᱠᱟᱱᱟ, ᱱᱤᱭᱩᱡᱽ ᱯᱮᱯᱟᱨ ᱦᱚᱸ ᱩᱰᱩᱠᱚᱜ ᱠᱟᱱ ᱜᱮᱭᱟ᱾ ᱢᱮᱱᱠᱷᱟᱱ ᱟᱞᱮ ᱟᱥᱟᱢ ᱨᱮ ᱛᱮᱦᱮᱧ ᱦᱟᱹᱵᱤᱡ ᱢᱤᱫᱴᱮᱡ ᱦᱚᱸ ᱚᱞᱪᱤᱠᱤ ᱥᱠᱨᱤᱯᱴ ᱛᱮ ᱛᱮᱦᱮᱧ ᱫᱷᱟᱹᱨᱤᱡ ᱵᱟᱝ ᱫᱚ ᱢᱮᱜᱟᱡᱤᱱ ᱜᱮ ᱯᱟᱵᱽᱞᱤᱥ ᱠᱟᱱᱟ, ᱵᱟᱝ ᱫᱚ ᱤᱱᱠᱟᱱᱟᱜ ᱯᱩᱛᱷᱤ ᱵᱟᱝ ᱯᱟᱵᱽᱞᱤᱥ ᱠᱟᱱᱟ, ᱛᱮᱦᱮᱧ ᱫᱷᱟᱹᱨᱤᱡ ᱵᱟᱝ ᱦᱩᱭ ᱠᱟᱱᱟ᱾ ᱱᱚᱣᱟ ᱨᱮᱭᱟᱜ ᱦᱚᱸ ᱠᱟᱨᱚᱱ ᱢᱮᱱᱟᱜᱼᱟ᱾ ᱠᱷᱟᱹᱞᱤ ᱢᱤᱫᱴᱮᱡ ᱜᱮ ᱥᱟᱵ ᱢᱮ ᱴᱨᱟᱭᱞᱤᱝᱜᱩᱭᱟᱞ ᱰᱤᱠᱥᱱᱟᱨᱤ ᱯᱨᱤᱛᱷᱤ ᱢᱟᱹᱡᱷᱤ ᱥᱟᱦᱟᱵᱮ ᱢᱤᱫᱴᱮᱡ ᱨᱚᱪᱚᱱᱟ ᱠᱟᱫᱟ, ᱟᱨ ᱤᱱᱟᱹ ᱪᱷᱟᱲᱟ ᱥᱟᱵ ᱢᱮ ᱛᱮᱦᱮᱧ ᱫᱷᱟᱹᱨᱤᱡ ᱚᱞᱪᱤᱠᱤ ᱥᱠᱨᱤᱯᱴ ᱛᱮ ᱛᱮᱦᱮᱧ ᱫᱷᱟᱹᱨᱤᱡ ᱢᱤᱫᱴᱮᱡ ᱯᱩᱛᱷᱤ ᱵᱟᱝ ᱪᱷᱟᱯᱟ ᱟᱠᱟᱱᱟ᱾ ᱚᱱᱟ ᱨᱮᱭᱟᱜ ᱠᱟᱨᱚᱱ ᱢᱮᱱᱟᱜᱼᱟ, ᱪᱮᱫᱟᱜ ᱥᱮ ᱟᱞᱮ ᱢᱟ ᱚᱠᱟᱴᱟᱜ ᱱᱤᱛᱚᱜ ᱥᱟᱵ ᱢᱮ ᱥᱴᱮᱴ ᱞᱮᱝᱜᱩᱭᱮᱡᱽ, ᱥᱴᱮᱴ ᱞᱮᱝᱜᱩᱭᱮᱡᱽ ᱛᱮᱜᱮ ᱯᱟᱲᱦᱟᱣ ᱦᱩᱭᱩᱜ ᱠᱟᱱᱟ, ᱟᱥᱟᱢᱤᱥ ᱛᱮ᱾ ᱟᱨ ᱟᱥᱟᱢᱤᱥ ᱛᱮ ᱯᱟᱲᱦᱟᱣ ᱛᱟᱭᱱᱚᱢ ᱟᱢ ᱥᱟᱱᱛᱟᱞᱤ ᱢᱟ ᱯᱟᱲᱦᱟᱣ ᱨᱮᱭᱟᱜ ᱛᱮᱦᱮᱧ ᱫᱷᱟᱹᱨᱤᱡ ᱤᱭᱟᱹ ᱜᱮ ᱵᱟᱹᱱᱩᱜᱼᱟ, ᱚᱸᱰᱮ ᱥᱠᱳᱯ ᱜᱮ ᱵᱟᱹᱱᱩᱜᱼᱟ᱾ ᱛᱚ ᱱᱤᱛᱚᱜ ᱦᱩᱭ ᱠᱟᱱᱟ, ᱱᱤᱛᱚᱜ ᱯᱟᱲᱦᱟᱣ ᱦᱚᱪᱚ ᱠᱚ ᱞᱟᱹᱜᱤᱫ ᱥᱟᱵ ᱢᱮ ᱟᱵᱚ ᱟᱭᱢᱟ ᱫᱟᱭᱤᱛᱛᱚ ᱢᱮᱱᱟᱜᱼᱟ, ᱚᱱᱟ ᱠᱚ ᱵᱟᱹᱭ ᱵᱟᱹᱭᱛᱮ ᱥᱟᱵ ᱢᱮ ᱚᱱᱟ ᱯᱟᱞᱚᱱ ᱤᱫᱤ ᱦᱩᱭᱩᱜᱼᱟ᱾ ᱱᱤᱛᱚᱜ ᱛᱤᱱᱟᱹᱜ ᱠᱚ ᱯᱟᱲᱦᱟᱣ ᱠᱟᱱᱟ ᱟᱥᱟᱢ ᱨᱮᱱ ᱠᱚᱲᱟ ᱠᱩᱲᱤ ᱠᱚ, ᱩᱱᱠᱩ ᱟᱞᱮ ᱞᱮ ᱤᱭᱟᱹ ᱟᱠᱚ ᱠᱟᱱᱟ ᱡᱮ ᱰᱤᱯᱞᱳᱢᱟ, ᱥᱟᱱᱛᱟᱞᱤ ᱚᱞᱪᱤᱠᱤ ᱥᱠᱨᱤᱯᱴ ᱛᱮ ᱰᱤᱯᱞᱳᱢᱟ ᱨᱮᱭᱟᱜ ᱢᱤᱫᱴᱮᱡ ᱜᱚᱴᱟ ᱟᱥᱟᱢ ᱨᱮᱜᱮ ᱯᱨᱚᱛᱮᱠ ᱰᱤᱥᱴᱨᱤᱠᱴ ᱨᱮᱜᱮ ᱚᱱᱟ ᱨᱮᱭᱟᱜ ᱢᱤᱫᱴᱮᱡ ᱤᱭᱟᱹ 3 ᱪᱟᱸᱫᱚ, 3 ᱪᱟᱸᱫᱚ ᱨᱮᱭᱟᱜ ᱢᱤᱫ ᱤᱭᱟᱹ ᱪᱟᱞᱟᱜ ᱠᱟᱱᱟ, ᱣᱟᱨᱠᱥᱚᱯ ᱠᱚ ᱦᱩᱭ ᱤᱫᱤᱜ ᱠᱟᱱᱟ᱾ 3 ᱪᱟᱸᱫᱚ ᱨᱮ ᱚᱸᱰᱮ ᱩᱱᱠᱩ ᱮᱴᱮᱱᱰ ᱠᱟᱛᱮ ᱡᱟᱛᱮ ᱚᱞᱪᱤᱠᱤ ᱥᱠᱨᱤᱯᱴ ᱟᱹᱠᱤᱞ ᱠᱟᱛᱮ ᱡᱟᱛᱮ ᱩᱱᱠᱩ ᱠᱚ ᱥᱟᱱᱛᱟᱞᱤ ᱞᱤᱴᱟᱨᱮᱪᱟᱨ, ᱥᱟᱱᱛᱟᱞᱤ ᱛᱮ ᱟᱠᱚ ᱯᱩᱛᱷᱤ ᱠᱚ ᱚᱞ ᱫᱟᱲᱮᱭᱟᱜ᱾ ᱪᱮᱫᱟᱜ ᱥᱮ ᱟᱵᱚ ᱢᱟ ᱚᱥᱩᱵᱤᱫᱷᱟ ᱪᱮᱫ ᱦᱚᱸ ᱵᱟᱹᱱᱩᱜᱼᱟ, ᱠᱷᱟᱹᱞᱤ ᱥᱠᱨᱤᱯᱴ ᱛᱮ ᱦᱮᱸ ᱟᱹᱠᱤᱞ ᱦᱩᱭᱩᱜ ᱛᱟᱵᱚᱱᱟ᱾ ᱟᱲᱟᱝ ᱢᱟ ᱟᱵᱚ ᱢᱟᱭᱟᱝ ᱨᱮᱜᱮ ᱢᱮᱱᱟᱜ ᱛᱟᱵᱚᱱᱟ, ᱦᱮᱸ ᱥᱮ ᱵᱟᱝ? ᱟᱲᱟᱝ ᱢᱟ ᱟᱵᱚ ᱢᱮᱱᱟᱜ ᱜᱮ, ᱢᱟᱭᱟᱝ ᱨᱮᱜᱮ ᱢᱮᱱᱟᱜ, ᱠᱷᱟᱹᱞᱤ ᱟᱠᱷᱚᱨ ᱛᱮ ᱦᱮᱸ ᱟᱵᱚ ᱤᱭᱟᱹ ᱦᱩᱭᱩᱜ ᱛᱟᱵᱚᱱᱟ᱾ ᱟᱨ ᱮᱴᱟᱜ ᱢᱟ ᱪᱮᱫ ᱦᱚᱸ ᱤᱭᱟᱹ ᱵᱟᱝ ᱠᱟᱱᱟ᱾ ᱡᱮᱞᱮᱠᱟ ᱥᱟᱵ ᱢᱮ ᱟᱵᱚ ᱚᱲᱟᱜ ᱨᱮ ᱥᱟᱱᱛᱟᱲ ᱛᱮᱵᱚᱱ ᱨᱚᱲᱮᱫ ᱠᱟᱱᱟ, ᱵᱟᱦᱨᱮ ᱪᱟᱞᱟᱣ ᱠᱟᱛᱮ ᱵᱟᱝᱞᱟ ᱟᱠᱷᱚᱨ ᱦᱚᱸ ᱥᱟᱵ ᱢᱮ ᱟᱵᱚ ᱵᱚᱱ ᱟᱞᱜᱟ ᱛᱮᱵᱚᱱ ᱟᱹᱠᱤᱞᱮᱫ ᱠᱟᱱᱟ, ᱤᱝᱞᱤᱥ ᱟᱠᱷᱚᱨ ABCD ᱦᱚᱸᱵᱚᱱ ᱟᱹᱠᱤᱞᱮᱫ ᱠᱟᱱᱟ, ᱠᱚ ᱠᱷᱚ ᱦᱤᱱᱫᱤ ᱦᱚᱸᱵᱚᱱ ᱟᱹᱠᱤᱞᱮᱫ ᱠᱟᱱᱟ, ᱡᱟᱦᱟᱱᱟᱜ ᱜᱮ ᱚᱱᱟ ᱵᱚᱱ ᱟᱹᱠᱤᱞ ᱫᱟᱲᱮᱭᱟᱜ ᱠᱟᱱᱟ ᱮᱴᱟᱜ ᱯᱟᱹᱨᱥᱤ ᱨᱮᱭᱟᱜ ᱡᱩᱫᱤ ᱟᱠᱷᱚᱨ ᱠᱚ, ᱛᱟᱦᱚᱞᱮ ᱥᱟᱱᱛᱟᱞᱤ ᱟᱠᱷᱚᱨ ᱟᱵᱚ ᱟᱹᱠᱤᱞ ᱨᱮ ᱛᱤᱱᱟᱹᱜ ᱥᱚᱢᱚᱭ ᱞᱟᱜᱟᱣ ᱵᱚᱱ ᱠᱟᱱᱟ? ᱠᱷᱟᱹᱞᱤ ᱟᱵᱚᱣᱟᱜ ᱤᱪᱪᱷᱟ ᱥᱮ ᱥᱟᱱᱟ ᱛᱟᱦᱮᱱ ᱡᱟᱹᱨᱩᱲ ᱛᱟᱵᱚᱱᱟ᱾ ᱟᱨ ᱥᱟᱱᱟ ᱵᱟᱝ ᱛᱟᱦᱮᱸ ᱞᱮᱠᱷᱟᱱ ᱢᱟ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱢᱟᱜ ᱡᱩᱫᱤ ᱥᱟᱱᱟ ᱜᱮ ᱵᱟᱹᱱᱩᱜ ᱛᱟᱢᱟ ᱪᱮᱫ ᱨᱮᱭᱟᱜ, ᱛᱚᱵᱮ ᱠᱷᱟᱱ ᱚᱱᱟ ᱟᱢ ᱛᱤᱥ ᱦᱚᱸ ᱵᱟᱢ ᱞᱟᱦᱟ ᱫᱟᱲᱮᱭᱟᱜᱼᱟ᱾ ᱛᱚ ᱚᱱᱟᱛᱮ ᱟᱵᱚᱣᱟᱜ ᱚᱠᱟᱴᱟᱜ ᱥᱟᱱᱟ, ᱢᱟᱱᱮ ᱪᱮᱫ ᱨᱮᱭᱟᱜ ᱚᱠᱟᱴᱟᱜ ᱥᱟᱱᱟ, ᱚᱱᱟ ᱥᱟᱱᱟ ᱡᱮᱢᱚᱱ ᱟᱵᱚ ᱨᱮᱱ ᱠᱚᱲᱟ ᱠᱩᱲᱤ ᱛᱟᱞᱟᱨᱮ ᱦᱮᱡ ᱟᱠᱚ, ᱚᱠᱚᱭ ᱠᱚ ᱛᱮᱦᱮᱧ ᱥᱟᱵ ᱢᱮ ᱤᱭᱩᱱᱤᱵᱷᱟᱨᱥᱤᱴᱤ ᱠᱚᱞᱮᱡᱽ ᱨᱮᱠᱚ ᱯᱟᱲᱦᱟᱜ ᱠᱟᱱᱟ, ᱟᱯᱱᱟᱨᱟᱜ ᱯᱟᱹᱨᱥᱤ ᱛᱮ, ᱟᱯᱱᱟᱨᱟᱜ ᱥᱠᱨᱤᱯᱴ ᱛᱮ᱾ ᱟᱨ ᱱᱤᱛᱚᱜ ᱚᱱᱟ ᱦᱚᱸ ᱦᱟᱨᱟ ᱵᱩᱨᱩᱭ ᱞᱟᱹᱜᱤᱫ ᱥᱮ ᱵᱤᱥᱛᱟᱨ ᱞᱟᱹᱜᱤᱫ ᱱᱤᱛᱚᱜ ᱜᱚᱴᱟ ᱟᱥᱟᱢ ᱨᱮᱭᱟᱜ ᱯᱨᱚᱛᱮᱠ ᱰᱤᱥᱴᱨᱤᱠᱴ ᱨᱮᱜᱮ, ᱡᱚᱛᱚ ᱰᱤᱥᱴᱨᱤᱠᱴ ᱨᱮᱜᱮ ᱢᱤᱫᱴᱟᱝ ᱰᱤᱯᱞᱳᱢᱟ ᱠᱳᱨᱥ ᱞᱟᱹᱜᱤᱫ ᱥᱟᱵ ᱢᱮ ᱥᱮᱱᱴᱟᱨ ᱠᱚ ᱠᱷᱩᱞᱟᱹᱣ ᱠᱟᱱᱟ᱾ ᱟᱨ ᱦᱚᱭᱛᱳ ᱚᱱᱟ ᱰᱤᱯᱞᱳᱢᱟ ᱦᱚᱛᱮ ᱛᱮᱜᱮ ᱜᱚᱵᱷᱢᱮᱱᱴ ᱦᱚᱸ ᱟᱞᱮ ᱞᱮ ᱯᱨᱮᱥᱟᱨ ᱮᱢ ᱫᱟᱲᱮᱭᱟᱭᱟ, ᱡᱟᱛᱮ ᱢᱟᱪᱮᱫ ᱚᱠᱟᱴᱟᱜ ᱵᱟᱦᱟᱞ ᱦᱚᱪᱚ ᱨᱮᱭᱟᱜ ᱤᱭᱟᱹ ᱢᱮᱱᱟᱜᱼᱟ, 337 ᱴᱟ ᱚᱠᱟᱴᱟᱜ ᱥᱠᱩᱞ ᱨᱮᱭᱟᱜ ᱰᱤᱢᱟᱱᱰ ᱢᱮᱱᱟᱜᱼᱟ, ᱡᱮ 337 ᱥᱠᱩᱞ ᱨᱮ ᱡᱟᱛᱮ ᱢᱟᱪᱮᱫ ᱠᱚ ᱵᱟᱦᱟᱞ ᱦᱚᱪᱚ, ᱚᱱᱟ ᱵᱟᱠᱷᱨᱟ ᱦᱚᱸ ᱥᱟᱵ ᱢᱮ ᱜᱚᱵᱷᱢᱮᱱᱴ ᱮ ᱤᱭᱟᱹ ᱫᱟᱲᱮᱭᱟᱜ᱾ ᱟᱨ ᱛᱮᱦᱮᱧ ᱥᱟᱵ ᱢᱮ AWDC ᱨᱮᱱ ᱟᱵᱚᱨᱮᱱ ᱪᱮᱭᱟᱨ ᱤᱭᱟᱹ ᱢᱮᱱᱟᱭ ᱜᱮᱭᱟ, ᱪᱤᱯ ᱢᱮᱱᱟᱭ ᱜᱮᱭᱟ, ᱪᱤᱯ ᱮᱠᱡᱤᱠᱤᱭᱩᱴᱤᱵᱷ ᱢᱮᱢᱵᱟᱨ, ᱚᱠᱚᱭ ᱫᱚ ᱟᱥᱟᱢ ᱜᱚᱵᱷᱢᱮᱱᱴ ᱨᱮᱱ ᱢᱤᱫᱴᱟᱝ ᱤᱭᱟᱹ ᱨᱤᱯᱨᱮᱡᱮᱱᱴᱮᱴᱤᱵᱷ ᱠᱟᱱᱟ ᱠᱚ᱾ ᱱᱩᱠᱩ ᱦᱚᱛᱮ ᱛᱮ ᱟᱞᱮ ᱞᱮ ᱞᱟᱜᱟᱣ ᱨᱮᱜᱮ ᱢᱮᱱᱟᱜ ᱞᱮᱭᱟ᱾ ᱟᱨ ᱚᱱᱟ ᱦᱚᱛᱮ ᱛᱮᱜᱮ ᱦᱚᱭᱛᱳ ᱚᱠᱟᱴᱟᱜ ᱚᱞᱪᱤᱠᱤ ᱥᱠᱨᱤᱯᱴ ᱚᱠᱟᱴᱟᱜ ᱠᱩᱠᱢᱩ ᱵᱚᱱ ᱧᱮᱞᱮᱫ ᱠᱟᱱᱟ, ᱚᱱᱟ ᱦᱚᱭᱛᱳ ᱟᱵᱚ ᱢᱤᱫ ᱫᱤᱱ ᱦᱤᱞᱳᱜ ᱟᱵᱚ ᱯᱩᱨᱟᱹᱣ ᱫᱟᱲᱮᱭᱟᱜᱼᱟ ᱵᱚᱱ, ᱟᱨ ᱚᱱᱟ ᱨᱮᱭᱟᱜ ᱵᱤᱥᱛᱟᱨ ᱦᱩᱭ ᱫᱟᱲᱮᱭᱟᱜᱼᱟ᱾ ᱟᱨ ᱱᱤᱛᱚᱜ ᱚᱠᱟᱴᱟᱜ ᱚᱞᱪᱤᱠᱤ ᱢᱤᱥᱚᱱ 2025, ᱛᱚ ᱚᱞᱪᱤᱠᱤ ᱢᱤᱥᱚᱱ 2025 ᱦᱚᱛᱮ ᱛᱮ ᱡᱮ ᱡᱚᱛᱚ ᱦᱚᱲ ᱜᱮ ᱡᱮ ᱚᱞᱪᱤᱠᱤ ᱟᱹᱠᱤᱞ ᱠᱟᱛᱮ ᱮᱴᱞᱤᱥᱴ ᱟᱭᱟᱜ ᱧᱩᱛᱩᱢ ᱛᱮ ᱚᱞ ᱫᱟᱲᱮᱭᱟᱜ ᱢᱟ᱾ ᱮᱴᱟᱜ ᱵᱟᱝ ᱨᱮᱦᱚᱸ ᱥᱟᱵ ᱢᱮ ᱱᱤᱛᱚᱜ ᱦᱟᱲᱟᱢ ᱵᱩᱲᱦᱤ ᱦᱚᱲ ᱫᱚ ᱪᱮᱫ ᱞᱮᱠᱟ ᱠᱚ ᱪᱤᱠᱟᱹᱭᱟ? ᱱᱤᱛᱚᱜ ᱚᱞᱚᱜ ᱯᱟᱲᱦᱟᱜ ᱨᱮ ᱩᱱᱠᱩᱣᱟᱜ ᱵᱚᱭᱮᱥ ᱵᱟᱹᱱᱩᱜ ᱛᱟᱠᱚᱣᱟ, ᱩᱢᱮᱨ ᱦᱚᱸ ᱵᱟᱹᱱᱩᱜ ᱛᱟᱠᱚᱣᱟ᱾ ᱛᱚ ᱩᱱᱠᱩ ᱪᱮᱫ ᱪᱤᱠᱟᱹᱭ ᱦᱩᱭᱩᱜ ᱛᱟᱠᱚᱣᱟ ᱱᱤᱛᱚᱜ? ᱥᱟᱵ ᱢᱮ ᱮᱴᱞᱤᱥᱴ ᱟᱭᱟᱜ ᱧᱩᱛᱩᱢ ᱛᱚ ᱚᱞ ᱪᱤᱠᱤ ᱟᱠᱷᱚᱨ ᱛᱮ ᱚᱞ ᱫᱟᱲᱮᱭᱟᱜ᱾ ᱚᱱᱟ ᱜᱮ ᱥᱟᱵ ᱢᱤᱥᱚᱱ, ᱛᱚᱵᱮ ᱢᱤᱥᱚᱱ ᱥᱟᱠᱥᱮᱥᱚᱜ ᱛᱟᱵᱚᱱᱟ, ᱟᱨ ᱵᱟᱠᱷᱟᱱ ᱢᱤᱥᱚᱱ ᱵᱟᱝ ᱥᱟᱠᱥᱮᱥᱚᱜᱼᱟ᱾ ᱛᱚ ᱟᱵᱚ ᱛᱤᱱᱟᱹᱜ ᱵᱚᱱ ᱵᱟᱲᱟᱭᱮᱫ ᱠᱟᱱᱟ, ᱟᱛᱳ ᱴᱚᱞᱟ ᱨᱮ ᱥᱟᱵ ᱢᱮ ᱚᱠᱟᱴᱟᱜ ᱦᱟᱯᱛᱟ ᱨᱮ ᱢᱤᱫ ᱫᱤᱱ ᱫᱩᱲᱩᱵ ᱠᱟᱛᱮ, ᱦᱮᱸ ᱥᱮ ᱵᱟᱝ, ᱟᱛᱳ ᱴᱚᱞᱟ ᱫᱩᱲᱩᱵ ᱠᱟᱛᱮ ᱩᱱᱠᱩ ᱠᱚ ᱟᱹᱠᱤᱞ ᱟᱠᱚ ᱫᱟᱲᱮᱭᱟᱜ ᱠᱟᱱᱟ ᱵᱚᱱ ᱡᱮ ᱱᱚᱣᱟ ᱫᱚ ᱥᱟᱵ ᱢᱮ ᱱᱚᱣᱟ ᱚ, ᱱᱚᱣᱟ ᱚ, ᱱᱚᱣᱟ, ᱦᱮᱸ ᱥᱮ ᱵᱟᱝ? ᱡᱩᱫᱤ ᱟᱵᱚ ᱛᱤᱱᱟᱹᱜ ᱵᱚᱱ ᱵᱟᱲᱟᱭ ᱠᱟᱱᱟ, ᱟᱵᱚ ᱜᱮ ᱡᱩᱫᱤ ᱩᱱᱠᱩ ᱵᱚᱱ ᱤᱭᱟᱹ ᱠᱚ ᱞᱮᱠᱷᱟᱱ, ᱟᱭᱟᱜ ᱧᱩᱛᱩᱢ ᱛᱚ ᱚᱞ ᱫᱟᱲᱮᱭᱟᱜ ᱢᱟ, ᱟᱨ ᱟᱭᱟᱜ ᱧᱩᱛᱩᱢ ᱚᱞ ᱫᱟᱲᱮ ᱞᱮᱠᱷᱟᱱ ᱜᱮ ᱥᱟᱵ ᱢᱮ ᱟᱵᱚᱣᱟᱜ ᱚᱠᱟᱴᱟᱜ ᱢᱤᱥᱚᱱ, ᱢᱤᱥᱚᱱ ᱥᱟᱠᱥᱮᱥ᱾ ᱟᱨ ᱥᱟᱨᱮᱡ ᱠᱚᱢᱟ ᱟᱵᱚ ᱛᱤᱱᱟᱹᱜ ᱥᱴᱩᱰᱮᱱᱴ ᱞᱮᱵᱮᱞ ᱨᱮ ᱢᱮᱱᱟᱜ ᱠᱚᱣᱟ, ᱥᱴᱩᱰᱮᱱᱴ ᱠᱟᱱᱟ ᱠᱚ, ᱩᱱᱠᱩ ᱢᱟᱠᱚ ᱯᱟᱲᱦᱟᱜ ᱜᱮᱭᱟ ᱱᱟᱦᱟᱜ᱾ ᱛᱚ ᱛᱚᱵᱮ ᱦᱮᱸ ᱚᱞᱪᱤᱠᱤ ᱢᱤᱥᱚᱱ 2025 ᱫᱚ ᱟᱵᱚᱣᱟᱜ ᱥᱟᱠᱥᱮᱥᱚᱜ ᱛᱟᱵᱚᱱᱟ᱾ ᱛᱚ ᱱᱤᱭᱟᱹ ᱠᱚ ᱢᱟᱨᱟᱝ ᱢᱟᱨᱟᱝ ᱥᱟᱵ ᱢᱮ ᱪᱮᱞᱮᱧᱡᱽ ᱢᱮᱱᱟᱜᱼᱟ ᱟᱵᱚᱣᱟᱜ ᱛᱟᱞᱟᱨᱮ, ᱡᱮ ᱡᱟᱦᱟᱱᱟᱜ ᱢᱤᱫᱴᱮᱱ ᱠᱚᱨᱟᱣᱟ, ᱚᱱᱟ ᱠᱚᱨᱟᱣ ᱥᱟᱶ ᱥᱟᱶ ᱛᱮᱜᱮ ᱮᱴᱟᱜ ᱥᱮᱫ ᱠᱷᱚᱱ ᱢᱤᱫᱴᱮᱱ ᱪᱮᱞᱮᱧᱡᱽ ᱦᱤᱡᱩᱜ ᱠᱟᱱᱟ᱾ ᱡᱮᱞᱮᱠᱟ ᱥᱟᱵ ᱢᱮ ᱮᱱᱟᱝ ᱨᱮᱧ ᱢᱮᱱ ᱠᱮᱫ ᱜᱮᱭᱟ, ᱟᱞᱮ ᱟᱥᱟᱢ ᱨᱮᱢᱟ ᱥᱟᱵ ᱢᱮ ᱦᱟᱭ ᱠᱳᱨᱴ ᱦᱟᱹᱵᱤᱡ ᱪᱟᱞᱟᱣ ᱠᱟᱱᱟ, ᱮᱱ ᱨᱮᱦᱚᱸ ᱥᱟᱵ ᱢᱮ ᱱᱚᱣᱟ ᱠᱚᱫᱚ ᱵᱟᱝ ᱜᱮ ᱛᱷᱩᱠᱩᱢ ᱠᱟᱱᱟ, ᱠᱟᱹᱢᱤ ᱪᱟᱞᱟᱜ ᱠᱟᱱ ᱜᱮᱭᱟ᱾ ᱟᱨ ᱛᱮᱦᱮᱧ ᱟᱯᱮ ᱟᱥᱟᱢ ᱨᱮ ᱟᱨ ᱢᱤᱫ ᱵᱟᱨ ᱠᱟᱹᱢᱤ ᱦᱩᱭ ᱠᱟᱱᱟ, ᱥᱟᱵ ᱢᱮ ᱚᱠᱟᱴᱟᱜ ᱟᱞᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱦᱚᱛᱮ ᱛᱮ, ᱡᱮ ᱛᱮᱦᱮᱧ ST status ᱵᱟᱞᱮ ᱧᱟᱢ ᱠᱟᱜ ᱨᱮᱦᱚᱸ, ᱟᱫᱚ ᱚᱠᱟᱴᱟᱜ ᱦᱩᱞ ᱫᱤᱵᱚᱥ ᱠᱟᱱᱟ, ᱥᱟᱢᱟᱝ ᱨᱮ ᱚᱠᱟᱴᱟᱜ ᱦᱩᱞ ᱫᱤᱵᱚᱥ ᱢᱮᱱᱟᱜᱼᱟ 30 ᱡᱩᱱ, ᱛᱚ ᱦᱩᱞ ᱫᱤᱵᱚᱥ ᱦᱚᱸ ᱥᱟᱵ ᱢᱮ ᱛᱮᱦᱮᱧ ᱟᱥᱟᱢ ᱜᱚᱵᱷᱚᱨᱱᱢᱮᱱᱴ ᱵᱟᱫᱽᱫᱷᱚ ᱦᱚᱪᱚ ᱠᱟᱛᱮ ᱚᱱᱟ ᱨᱮᱥᱴᱨᱤᱠᱴᱮᱰ ᱦᱚᱞᱤᱰᱮ ᱰᱤᱠᱞᱟᱨ ᱠᱟᱫᱟ ᱟᱥᱟᱢ ᱨᱮ᱾ ᱛᱮᱦᱮᱧ 3 ᱥᱮᱨᱢᱟ ᱵᱟᱹᱲᱛᱤ ᱦᱩᱭᱱᱟ ᱡᱮ ᱜᱚᱵᱷᱚᱨᱱᱢᱮᱱᱴ ᱨᱮᱥᱴᱨᱤᱠᱴᱮᱰ ᱦᱚᱞᱤᱰᱮ ᱰᱤᱠᱞᱟᱨ ᱠᱟᱫᱟ᱾ ᱟᱨ ᱱᱚᱣᱟ ᱦᱩᱞ ᱫᱤᱵᱚᱥ ᱢᱟᱱᱟᱣ ᱞᱟᱹᱜᱤᱫ ᱢᱤᱱᱤᱥᱴᱨᱤ ᱚᱯᱷ ᱠᱟᱞᱪᱟᱨᱟᱞ ᱮᱯᱷᱮᱭᱟᱨᱥ ᱥᱮᱫ ᱠᱷᱚᱱ ᱟᱡ ᱜᱚᱲᱚ ᱥᱚᱯᱚᱦᱚᱫ ᱮ ᱮᱢᱚᱜ ᱠᱟᱱᱟ᱾ ᱢᱟᱱᱮ ᱵᱟᱹᱭ ᱵᱟᱹᱭᱛᱮ ᱨᱤᱠᱚᱜᱱᱤᱥᱚᱱ ᱫᱚᱭ ᱮᱢ ᱤᱫᱤᱜ ᱠᱟᱱ ᱜᱮᱭᱟ᱾ ᱡᱮᱞᱮᱠᱟ ᱥᱟᱵ ᱢᱮ ᱛᱮᱦᱮᱧ ᱨᱮᱥᱴᱨᱤᱠᱴᱮᱰ ᱦᱚᱞᱤᱰᱮ ᱞᱮᱠᱟᱛᱮ ᱦᱩᱞ ᱫᱤᱵᱚᱥᱮ ᱰᱤᱠᱞᱟᱨ ᱠᱮᱫᱟ᱾ ᱱᱤᱛᱚᱜ ᱠᱮᱵᱤᱱᱮᱴ ᱨᱮ ᱚᱞᱪᱤᱠᱤ ᱥᱠᱨᱤᱯᱴ ᱨᱮ ᱥᱟᱱᱛᱟᱲᱤ ᱯᱟᱲᱦᱟᱜ ᱨᱮᱭᱟᱜ ᱠᱮᱵᱤᱱᱮᱴ ᱨᱮ ᱯᱟᱥ ᱠᱮᱫᱟ, ᱤᱱᱟᱹ ᱛᱟᱭᱱᱚᱢ ᱵᱤᱞ ᱮ ᱯᱟᱥ ᱠᱮᱫᱟ᱾ ᱛᱚ ᱱᱚᱜᱼᱚ ᱱᱤᱝᱠᱟ ᱜᱮ ᱟᱵᱚ ᱞᱟᱹᱜᱤᱫ ᱤᱭᱟᱹ ᱠᱟᱱᱟ᱾ ᱟᱨ ᱤᱱᱟᱹ ᱥᱟᱶ ᱥᱟᱶᱛᱮ ᱛᱮᱦᱮᱧ ᱥᱟᱶ ᱛᱤᱱᱟᱹᱜ ᱟᱞᱮ ᱟᱥᱟᱢ ᱨᱮ ᱟᱵᱚ ᱦᱚᱲᱟᱜ ᱢᱟᱹᱡᱷᱤ ᱛᱷᱟᱱ ᱠᱚ ᱢᱮᱱᱟᱜ ᱛᱟᱵᱚᱱᱟ, ᱢᱟᱹᱡᱷᱤ ᱛᱷᱟᱱ, ᱡᱟᱦᱮᱨ ᱛᱷᱟᱱ ᱠᱚ, ᱚᱱᱟ ᱠᱚ ᱰᱮᱵᱷᱞᱚᱯ ᱞᱟᱹᱜᱤᱫ ᱦᱚᱸ ᱱᱤᱛᱚᱜ ᱢᱤᱫᱴᱮᱱ ᱚᱸᱰᱮ ᱟᱥᱟᱢ ᱜᱚᱵᱷᱚᱨᱱᱢᱮᱱᱴ ᱢᱤᱫᱴᱮᱱ ᱤᱭᱟᱹ ᱢᱮᱱᱟᱜ ᱛᱟᱭᱟ, ᱥᱠᱤᱢ ᱢᱤᱫᱴᱮᱱ ᱢᱮᱱᱟᱜ ᱛᱟᱭᱟ᱾ ᱛᱚ ᱞᱟᱦᱟᱛᱮ ᱟᱵᱚ ᱦᱚᱲ ᱫᱚ ᱤᱱᱠᱟ ᱤᱢᱯᱚᱨᱴᱮᱱᱥ ᱵᱟᱠᱚ ᱮᱢᱟ ᱠᱚ ᱛᱟᱦᱮᱸ ᱠᱟᱱᱟ᱾ ᱡᱮ ᱟᱥᱟᱢᱤ ᱥᱮ ᱚᱠᱟᱴᱟᱜ ᱠᱟᱱᱟ ᱱᱟᱢ ᱜᱷᱚᱨ ᱠᱟᱱᱟ, ᱟᱸᱡᱚᱢ ᱠᱟᱜ ᱜᱮᱭᱟ ᱯᱮ ᱱᱟᱢ ᱜᱷᱚᱨ ᱢᱮᱱᱛᱮ, ᱩᱱᱠᱩᱣᱟᱜ ᱯᱩᱱᱟᱹᱭ ᱛᱷᱟᱱ ᱠᱚ ᱠᱟᱱ ᱛᱟᱠᱚᱣᱟ ᱚᱠᱟᱴᱟᱜ ᱱᱟᱢ ᱜᱷᱚᱨ ᱠᱚ ᱢᱮᱛᱟᱜ ᱠᱟᱱᱟ ᱟᱥᱟᱢᱤᱥ ᱛᱮ, ᱟᱨ ᱵᱳᱨᱳ ᱠᱚᱣᱟᱜ ᱥᱟᱵ ᱢᱮ ᱵᱟᱛᱷᱳᱥᱟᱞᱤ ᱠᱚ ᱢᱮᱛᱟᱜ ᱠᱟᱱᱟ᱾ ᱩᱱᱠᱩᱣᱟᱜ ᱰᱮᱵᱷᱞᱚᱯᱢᱮᱱᱴ ᱞᱟᱹᱜᱤᱫ, ᱟᱠᱚᱣᱟᱜ ᱵᱚᱸᱜᱟ ᱵᱩᱨᱩ ᱛᱷᱟᱱ ᱰᱮᱵᱷᱞᱚᱯᱢᱮᱱᱴ ᱞᱟᱹᱜᱤᱫ ᱜᱚᱵᱷᱚᱨᱱᱢᱮᱱᱴ ᱮ ᱮᱢᱟ ᱠᱚ ᱠᱟᱱ ᱛᱟᱦᱮᱱᱟ ᱟᱥᱟᱢ ᱨᱮ, ᱟᱥᱟᱢᱤᱥ ᱟᱨ ᱵᱳᱨᱳ ᱠᱚ᱾ ᱛᱚ ᱤᱱᱟᱹ ᱛᱟᱭᱱᱚᱢ ᱟᱞᱮ ᱦᱚᱸ ᱚᱱᱟ ᱵᱟᱵᱚᱛ ᱛᱮ ᱛᱷᱚᱲᱟ ᱜᱟᱱ ᱥᱚᱨᱠᱟᱨ ᱥᱩᱞᱩᱡ ᱢᱤᱫ ᱵᱟᱨ ᱤᱭᱟᱹ ᱦᱩᱭ ᱠᱟᱛᱮ, ᱛᱟᱭᱚᱢ ᱛᱮ ᱱᱤᱛᱚᱜ ᱟᱵᱚᱣᱟᱜ ᱢᱟᱹᱡᱷᱤ ᱛᱷᱟᱱ ᱟᱨ ᱡᱟᱦᱮᱨ ᱛᱷᱟᱱ ᱰᱮᱵᱷᱞᱚᱯ ᱞᱟᱹᱜᱤᱫ ᱥᱟᱢ ᱱᱤᱛᱚᱜ ᱜᱚᱵᱷᱢᱮᱱᱴ ᱯᱩᱸᱡᱤ ᱮᱢᱚᱜ ᱞᱟᱹᱜᱤᱫ ᱵᱟᱫᱽᱫᱷᱚᱭᱮᱱᱟ᱾ ᱡᱟᱛᱮ ᱟᱵᱚᱣᱟᱜ ᱚᱠᱟᱴᱟᱜ ᱠᱩᱰᱟᱢ ᱨᱮ ᱛᱟᱦᱮᱸ ᱠᱟᱱᱟ ᱢᱟᱹᱡᱷᱤ ᱛᱷᱟᱱ ᱠᱚ, ᱱᱤᱛᱚᱜ ᱠᱩᱰᱟᱢ ᱠᱷᱚᱱ ᱱᱤᱛᱚᱜ ᱟᱵᱚᱣᱟᱜ ᱥᱟᱢᱟᱝ ᱥᱮᱫ ᱦᱤᱡᱩᱜ ᱠᱟᱱᱟ ᱢᱟᱹᱡᱷᱤ ᱛᱷᱟᱱ ᱠᱚ᱾ ᱛᱚ ᱟᱵᱚᱣᱟᱜ ᱡᱟᱹᱛᱤᱭᱟᱹᱨᱤ ᱩᱯᱨᱩᱢ ᱚᱠᱟᱴᱟᱜ ᱠᱟᱱ ᱛᱟᱵᱚᱱᱟ, ᱥᱟᱢ ᱚᱱᱟ ᱡᱟᱹᱛᱤᱭᱟᱹᱨᱤ ᱩᱯᱨᱩᱢ ᱵᱚᱱ ᱱᱤᱛᱚᱜ ᱵᱟᱹᱭ ᱵᱟᱹᱭᱛᱮ ᱟᱵᱚᱣᱟᱜ ᱱᱤᱛᱚᱜ ᱥᱟᱢ ᱜᱚᱵᱷᱢᱮᱱᱴ ᱮ ᱮᱢᱚᱜ ᱞᱟᱹᱜᱤᱫ ᱵᱟᱫᱽᱫᱷᱚ ᱠᱟᱱᱟ᱾ ᱮᱱ ᱨᱮᱦᱚᱸ ᱟᱨ ᱢᱤᱫᱴᱮᱱ ᱟᱞᱮ ᱚᱸᱰᱮ ᱠᱟᱥᱴ ᱞᱟᱹᱭ ᱠᱟᱛᱮ ᱢᱤᱫᱴᱮᱱ ᱢᱟᱨᱟᱝ ᱢᱤᱫᱴᱮᱱ ᱡᱷᱟᱢᱮᱞᱟ ᱢᱮᱱᱟᱜᱼᱟ᱾ ᱮᱢᱚᱱ ᱢᱟ ᱳᱵᱤᱥᱤ ᱮ ᱞᱮᱠᱷᱟ ᱮ ᱞᱮᱠᱟᱱ ᱜᱮᱭᱟ, ᱳᱵᱤᱥᱤ ᱦᱩᱭ ᱠᱟᱛᱮ ᱦᱚᱸ ᱟᱨ ᱢᱤᱫᱴᱮᱱ ᱤᱭᱟᱹ ᱦᱩᱭ ᱠᱟᱱᱟ, ᱡᱮ ᱚᱸᱰᱮ ᱟᱯᱮ ᱯᱮ ᱟᱸᱡᱚᱢ ᱠᱟᱜ ᱜᱮᱭᱟ ᱴᱤ ᱴᱨᱟᱭᱤᱵᱥ, ᱴᱤ ᱴᱨᱟᱭᱤᱵᱥ ᱢᱮᱱᱛᱮ ᱢᱤᱫᱴᱮᱱ ᱠᱚᱢᱤউᱱᱤᱴᱤ, ᱡᱷᱩᱢᱩᱨ ᱠᱟᱞᱪᱟᱨ ᱛᱟᱞᱟᱨᱮ ᱡᱮ ᱤᱭᱟᱹ ᱨᱮᱠᱚᱨᱰ ᱞᱟᱹᱜᱤᱫ ᱤᱭᱟᱹ ᱯᱨᱟᱭ 9000 ᱠᱚᱲᱟ ᱠᱩᱲᱤ ᱠᱚ ᱮᱱᱮᱡ ᱮᱱᱟ ᱡᱮ, ᱢᱟᱱᱮ ᱱᱤᱝᱠᱟᱹ ᱢᱤᱫᱴᱮᱱ ᱜᱚᱵᱷᱢᱮᱱᱴ ᱢᱤᱫᱴᱮᱱ ᱯᱚᱞᱤᱥᱤ ᱦᱮᱡ ᱠᱟᱱᱟ ᱡᱮ ᱱᱩᱠᱩ ᱴᱤ ᱴᱨᱟᱭᱤᱵᱥ ᱢᱮᱱ ᱞᱮᱠᱟᱛᱮ ᱮᱥᱴᱟᱵᱞᱤᱥ ᱞᱟᱹᱜᱤᱫ ᱢᱤᱫᱴᱮᱱ ᱠᱩᱨᱩᱢᱩᱴᱩᱭᱮᱫ ᱠᱟᱱᱟᱭ᱾ ᱟᱨ ᱢᱤᱫ ᱥᱮᱫ ᱠᱷᱚᱱ ᱥᱟᱵ ᱢᱮ ᱩᱱᱠᱩᱣᱟᱜ ᱚᱠᱟᱴᱟᱜ ᱟᱠᱚᱣᱟᱜ ᱟᱭᱰᱮᱱᱴᱤᱴᱤ ᱠᱟᱱᱟ, ᱚᱱᱟ ᱟᱭᱰᱮᱱᱴᱤᱴᱤ ᱪᱟᱵᱟᱭ ᱨᱮᱭᱟᱜ ᱢᱤᱫᱴᱮᱱ ᱠᱩᱨᱩᱢᱩᱴᱩ ᱠᱟᱱ ᱛᱟᱭᱟ ᱜᱚᱵᱷᱢᱮᱱᱴᱟᱜ᱾ ᱢᱟᱱᱮ ᱴᱤ ᱴᱨᱟᱭᱤᱵᱥ ᱧᱩᱛᱩᱢᱟᱱ ᱪᱤᱞᱤ ᱨᱮᱭᱟᱜ ᱜᱮ ᱵᱟᱹᱱᱩᱜ, ᱴᱨᱟᱭᱤᱵ ᱜᱮ ᱵᱟᱹᱱᱩᱜ ᱠᱚᱣᱟ ᱥᱮ ᱡᱟᱹᱛ ᱜᱮ ᱵᱟᱹᱱᱩᱜ ᱠᱚᱣᱟ᱾ ᱛᱮᱦᱮᱧ ᱥᱟᱵ ᱢᱮ ᱳᱨᱟᱝ, ᱢᱩᱱᱰᱟ, ᱥᱟᱱᱛᱟᱞ, ᱠᱷᱟᱲᱭᱟ, ᱠᱚᱞᱵᱤ, ᱜᱳᱣᱟᱞᱟ, ᱠᱚᱲᱢᱤ, ᱛᱟᱹᱛᱤ ᱡᱚᱛᱚ ᱱᱩᱠᱩ ᱢᱮᱥᱟᱞ ᱠᱟᱛᱮ ᱮᱠᱥᱚ ᱛᱤᱱᱟᱹᱜ ᱥᱟᱛᱴᱤ ᱥᱮ ᱟᱴᱴᱤ ᱡᱟᱹᱛ ᱢᱮᱱᱟᱜ ᱠᱚᱣᱟ᱾ ᱞᱟᱹᱴᱩ ᱠᱟᱹᱴᱤᱡ ᱡᱚᱛᱚ ᱢᱮᱥᱟᱞ ᱠᱟᱛᱮ ᱢᱟᱱᱮ ᱩᱱᱠᱩ ᱴᱤ ᱴᱨᱟᱭᱤᱵᱥ ᱞᱮᱠᱟᱛᱮ ᱢᱟᱱᱮ ᱥᱚᱲᱮ ᱵᱮᱱᱟᱣ ᱠᱟᱛᱮ ᱩᱱᱠᱩ ᱜᱮ ᱴᱤ ᱴᱨᱟᱭᱤᱵᱥ ᱧᱩᱛᱩᱢᱮᱫ ᱠᱚᱣᱟ᱾ ᱟᱨ ᱩᱱᱠᱩᱣᱟᱜ ᱠᱟᱞᱪᱟᱨ ᱠᱟᱱ ᱛᱟᱠᱚᱣᱟ ᱤᱭᱟᱹ ᱡᱷᱩᱢᱩᱨ, ᱟᱨ ᱩᱱᱠᱩᱣᱟᱜ ᱯᱚᱨᱚᱵᱽ ᱠᱟᱱ ᱛᱟᱠᱚᱣᱟ ᱴᱩᱥᱩ, ᱟᱨ ᱩᱱᱠᱩᱣᱟᱜ ᱤᱭᱟᱹ ᱯᱚᱨᱚᱵᱽ ᱠᱟᱱ ᱛᱟᱠᱚᱣᱟ ᱤᱭᱟᱹ ᱠᱚᱨᱚᱢ᱾ ᱚᱱᱟ ᱞᱮᱠᱟ ᱢᱟᱱᱮ ᱤᱭᱟᱹᱭ ᱠᱟᱱᱟ᱾ ᱛᱚ ᱢᱤᱫᱴᱮᱡ ᱡᱟᱹᱛ ᱪᱟᱵᱟᱭ ᱨᱮᱭᱟᱜ ᱚᱱᱟ ᱢᱤᱫᱴᱮᱡ ᱞᱟᱹᱴᱩ ᱢᱤᱫᱴᱮᱡ ᱜᱚᱵᱷᱢᱮᱱᱴᱟᱜ ᱯᱚᱞᱤᱥᱤ ᱠᱟᱱᱟ᱾ ᱚᱱᱟ ᱜᱚᱵᱷᱢᱮᱱᱴᱟᱜ ᱤᱭᱟᱹ ᱛᱟᱦᱮᱱ ᱨᱮᱦᱚᱸ ᱟᱞᱮ ᱥᱟᱵ ᱢᱮ ᱠᱚᱨᱚᱢ ᱟᱨ ᱠᱟᱨᱟᱢ ᱫᱚ ᱡᱩᱫᱟᱹ ᱜᱮᱭᱟ᱾ ᱫᱤᱠᱩ ᱦᱚᱭᱛᱳ ᱠᱚᱨᱚᱢ ᱠᱚ ᱢᱮᱛᱟᱜ ᱠᱟᱱᱟ, ᱟᱵᱚ ᱫᱚ ᱠᱟᱨᱟᱢ ᱵᱚᱱ ᱢᱮᱛᱟᱜ ᱠᱟᱱᱟ᱾ ᱟᱨ ᱩᱱᱠᱩ ᱠᱚᱨᱚᱢ ᱨᱮ ᱡᱷᱩᱢᱩᱨ ᱠᱚᱠᱚ ᱮᱱᱮᱡ ᱠᱟᱱᱟ, ᱟᱵᱚ ᱫᱚ ᱠᱚᱨᱚᱢ ᱨᱮᱫᱚ ᱡᱷᱩᱢᱩᱨ ᱵᱟᱵᱚᱱ ᱮᱱᱮᱡᱚᱜ ᱠᱟᱱᱟ, ᱟᱵᱚ ᱫᱚ ᱠᱟᱨᱟᱢ ᱠᱟᱨᱟᱢ ᱵᱚᱱ ᱮᱱᱮᱡᱚᱜ ᱠᱟᱱᱟ᱾ ᱚᱱᱟ ᱦᱚᱸ ᱟᱞᱮ ᱥᱚᱨᱠᱟᱨ ᱚᱱᱟ ᱜᱮᱞᱮ ᱤᱭᱟᱹ ᱠᱟᱞᱪᱟᱨ ᱰᱤᱯᱟᱨᱴᱢᱮᱱᱴ ᱥᱮᱫ ᱚᱱᱟ ᱜᱮᱞᱮ ᱵᱩᱡᱷᱟᱹᱣ ᱦᱚᱪᱚᱭᱮ ᱠᱟᱱᱟ ᱡᱮ ᱥᱟᱱᱛᱟᱲᱟᱜ ᱫᱚ ᱯᱚᱨᱚᱵᱽ ᱵᱤᱦᱟᱹ ᱡᱚᱛᱚ ᱡᱩᱫᱟᱹ ᱜᱮᱭᱟ, ᱵᱟᱦᱟ ᱥᱚᱦᱨᱟᱭ ᱚᱱᱟ ᱠᱚ ᱡᱩᱫᱟᱹ ᱜᱮᱭᱟ᱾ ᱛᱚ ᱱᱚᱜᱼᱚᱭ ᱱᱤᱝᱠᱟᱹ ᱚᱸᱰᱮ ᱛᱤᱱᱟᱹᱜ ᱢᱮᱱᱟᱜ ᱠᱚᱣᱟ ᱩᱱᱠᱩ ᱢᱤᱫ ᱞᱮᱠᱟᱛᱮ ᱯᱚᱞᱤᱥᱤ ᱠᱟᱛᱮ ᱪᱟᱵᱟ ᱨᱮᱭᱟᱜ ᱠᱩᱨᱩᱢᱩᱴᱩᱭᱮᱫᱟ, ᱟᱨ ᱢᱤᱫ ᱞᱮᱠᱟᱛᱮ ᱥᱟᱵ ᱢᱮ ᱱᱚᱣᱟ ᱠᱚ ᱮᱠᱫᱚᱢ ᱮᱢ ᱦᱚᱸ ᱮᱢᱟᱵᱚᱱ ᱠᱟᱱᱟ, ᱟᱨ ᱚᱱᱟᱨᱮ ᱟᱵᱚᱨᱮᱱ ᱜᱮ ᱥᱚᱛᱨᱩ ᱥᱮ ᱵᱟᱹᱭᱨᱤ ᱠᱚ ᱚᱰᱚᱠ ᱠᱟᱛᱮ ᱟᱵᱚ ᱜᱮᱠᱚ ᱤᱭᱟᱹᱭᱮᱫ ᱵᱚᱱᱟ᱾ ᱛᱚ ᱚᱠᱟᱨᱮ ᱟᱵᱚᱣᱟᱜ ᱥᱟᱵ ᱢᱮ ᱟᱵᱚ ᱵᱚᱱ ᱞᱟᱦᱟ ᱫᱟᱲᱮᱭᱟᱜᱼᱟ? ᱟᱵᱚ ᱠᱟᱴᱠᱚᱢ ᱵᱚᱱ ᱧᱮᱞ ᱠᱟᱜ ᱠᱚᱜᱮᱭᱟ, ᱦᱮᱸ, ᱠᱟᱴᱠᱚᱢ, ᱦᱮᱸ ᱥᱮ ᱵᱟᱝ? ᱠᱟᱴᱠᱚᱢ ᱞᱮᱠᱟᱱᱟᱜ ᱱᱮᱪᱟᱨ ᱠᱟᱱ ᱛᱟᱵᱚᱱᱟ ᱟᱵᱚᱣᱟᱜ᱾ ᱛᱚ ᱟᱵᱚᱨᱮᱱ ᱦᱚᱲ ᱜᱮ ᱥᱟᱵ ᱢᱮ ᱠᱟᱴᱠᱚᱢ ᱞᱮᱠᱟ ᱩᱱᱤ ᱡᱩᱫᱤ ᱨᱟᱠᱟᱵᱚᱜ ᱠᱟᱱᱟ, ᱛᱟᱭᱱᱚᱢ ᱥᱮᱫ ᱟᱨ ᱠᱟᱴᱠᱚᱢ ᱩᱱᱤ ᱚᱨ ᱧᱩᱨᱦᱟᱹᱭ ᱠᱟᱱᱟ, ᱡᱟᱛᱮ ᱚᱱᱟ ᱱᱮᱪᱟᱨ ᱟᱵᱚ ᱪᱟᱵᱟᱭ ᱦᱩᱭᱩᱜ ᱛᱟᱵᱚᱱᱟ, ᱟᱨ ᱵᱟᱝᱠᱷᱟᱱ ᱟᱵᱚ ᱛᱤᱥ ᱦᱚᱸ ᱵᱟᱵᱚᱱ ᱞᱟᱦᱟ ᱫᱟᱲᱮᱭᱟᱜᱼᱟ᱾ ᱱᱚᱣᱟ ᱠᱚᱢᱟ ᱦᱩᱭᱮᱱ ᱜᱮᱭᱟ᱾ ᱟᱨ ᱤᱱᱟᱹ ᱛᱟᱞᱟᱨᱮ ᱥᱟᱵ ᱢᱮ ᱜᱚᱵᱷᱢᱮᱱᱴ ᱨᱮ ᱟᱨ ᱢᱤᱫᱴᱮᱡ ᱠᱟᱛᱷᱟᱭ ᱢᱮᱱᱮᱫ ᱠᱟᱱᱟ ᱡᱮ ᱥᱟᱵ ᱢᱮ ᱱᱚᱣᱟ ᱟᱯᱮ ᱡᱟᱦᱟᱸ ᱛᱤᱥ ᱨᱤᱥᱟᱨᱪ ᱞᱮᱠᱷᱟᱡ ᱥᱮ ᱟᱭᱢᱟ ᱚᱠᱛᱮ ᱨᱮᱜᱮ ᱥᱟᱵ ᱢᱮ ᱨᱚᱲ ᱵᱟᱲᱟᱭᱮᱫ ᱠᱟᱱᱟ ᱠᱚ, ᱛᱮᱦᱮᱧ ᱟᱯᱮ ᱦᱚᱸᱯᱮ ᱱᱚᱣᱟ ᱠᱟᱛᱷᱟ ᱠᱚ ᱵᱟᱲᱟᱭ ᱨᱮᱭᱟᱜ ᱠᱷᱩᱵ ᱞᱟᱹᱠᱛᱤ ᱢᱮᱱᱟᱜᱼᱟ, ᱡᱮ ᱱᱚᱰᱮ ᱟᱞᱮ ᱟᱥᱟᱢ ᱨᱮᱱ ᱦᱚᱲ ᱢᱟᱱᱮ ᱪᱮᱫ ᱵᱨᱤᱴᱤᱥ ᱮ ᱤᱫᱤ ᱠᱟᱜ ᱠᱚᱣᱟ ᱢᱮᱱᱛᱮ ᱠᱚ ᱟᱭᱢᱟ ᱜᱷᱟᱹᱲᱤᱡ ᱠᱚ ᱨᱚᱲ ᱜᱮᱭᱟ, ᱡᱮ ᱟᱥᱟᱢ ᱨᱮᱱ ᱥᱟᱱᱛᱟᱲ ᱫᱚ ᱢᱟᱱᱮ ᱵᱨᱤᱴᱤᱥ ᱤᱫᱤ ᱥᱟᱱᱛᱟᱲ ᱠᱟᱱᱟ ᱠᱚ᱾ ᱱᱚᱣᱟ ᱠᱟᱛᱷᱟ ᱦᱚᱸ ᱟᱯᱮ ᱠᱞᱤᱭᱟᱨ ᱠᱚᱜ ᱛᱟᱵᱚᱱ ᱯᱮ ᱡᱮ ᱟᱥᱟᱢ ᱨᱮᱱ ᱥᱟᱱᱛᱟᱲ ᱫᱚ ᱵᱨᱤᱴᱤᱥ ᱫᱚ ᱵᱟᱭ ᱤᱫᱤ ᱠᱟᱜ ᱠᱚᱣᱟ᱾ ᱵᱨᱤᱴᱤᱥ ᱟᱹᱣᱨᱤ ᱦᱤᱡᱩᱜ ᱢᱟᱲᱟᱝ ᱠᱷᱚᱱ ᱜᱮ ᱟᱥᱟᱢ ᱨᱮ ᱥᱟᱱᱛᱟᱲ ᱢᱮᱱᱟᱜ ᱠᱚᱣᱟ᱾ ᱱᱚᱣᱟ ᱫᱚ ᱢᱟᱱᱮ ᱱᱟᱜᱟᱢᱮ ᱢᱮᱱᱮᱫ ᱠᱟᱱᱟ᱾ ᱚᱸᱰᱮ ᱛᱤᱱᱟᱹᱜ ᱥᱟᱢᱱᱮ ᱛᱮᱦᱮᱧ ᱟᱥᱟᱢᱤᱥ ᱭᱟ ᱱᱟᱜᱟᱢᱤᱭᱟᱹ ᱠᱚᱠᱚ ᱛᱟᱦᱮᱸ ᱠᱟᱱᱟ, ᱩᱱᱠᱩ ᱟᱠᱚᱣᱟᱜ ᱯᱩᱛᱷᱤ ᱨᱮᱠᱚ ᱚᱞ ᱫᱚᱦᱚ ᱠᱟᱫᱟ᱾ ᱟᱨ ᱛᱮᱦᱮᱧ ᱢᱮᱱᱟᱜ ᱜᱮᱭᱟ᱾ ᱦᱮᱸ, ᱛᱮᱦᱮᱧ ᱥᱟᱵ ᱢᱮ ᱡᱮ ᱚᱱᱟ ᱥᱟᱱᱛᱟᱲ ᱦᱩᱞ ᱫᱟᱵᱟᱣ ᱞᱟᱹᱜᱤᱫ ᱦᱚᱭᱛᱳ ᱢᱤᱫᱴᱮᱱ ᱥᱟᱱᱛᱟᱲ ᱠᱚᱞᱚᱱᱤ ᱧᱩᱛᱩᱢᱟᱱ ᱢᱤᱫᱴᱮᱱ ᱡᱟᱭᱜᱟ ᱠᱚ ᱤᱭᱟᱹ ᱞᱮᱫᱟ, ᱥᱟᱱᱛᱟᱲ ᱠᱚᱞᱚᱱᱤ, ᱟᱪᱪᱷᱟ, ᱳᱭᱮᱥᱴ ᱵᱮᱝᱜᱚᱞ ᱵᱚᱨᱰᱟᱨ ᱨᱮᱜᱮ ᱥᱟᱵ ᱢᱮ, ᱵᱮᱝᱜᱚᱞ ᱟᱥᱟᱢ ᱵᱚᱨᱰᱟᱨ ᱨᱮ ᱚᱸᱰᱮ ᱥᱟᱱᱛᱟᱲ ᱠᱚᱞᱚᱱᱤ ᱢᱤᱫᱴᱮᱱ ᱡᱟᱭᱜᱟ ᱠᱟᱛᱮ ᱩᱱᱠᱩ ᱤᱭᱟᱹ ᱞᱮᱫ ᱠᱚᱣᱟ ᱠᱚ ᱡᱮ ᱥᱟᱱᱛᱟᱲ ᱦᱩᱞ ᱫᱟᱵᱟᱣ ᱞᱟᱹᱜᱤᱫ ᱩᱱᱠᱩ ᱚᱸᱰᱮ ᱤᱫᱤ ᱠᱟᱛᱮ ᱩᱱᱠᱩ ᱠᱚ ᱤᱭᱟᱹ ᱞᱮᱫ ᱠᱚᱣᱟ, ᱤᱫᱤ ᱞᱮᱫ ᱠᱚᱣᱟ ᱥᱟᱵ ᱢᱮ ᱢᱤᱫᱴᱮᱱ ᱡᱟᱭᱜᱟ ᱨᱮ ᱥᱟᱱᱛᱟᱲ ᱠᱚᱞᱚᱱᱤ ᱠᱚ ᱧᱩᱛᱩᱢᱟᱜ ᱛᱟᱦᱮᱸ ᱠᱟᱱᱟ᱾ ᱛᱚ ᱚᱱᱟ ᱫᱚ ᱥᱟᱵ ᱢᱮ ᱢᱤᱫ ᱵᱟᱨ ᱫᱚᱠᱚ ᱪᱟᱞᱟᱣ ᱠᱟᱱ ᱜᱮᱭᱟ ᱦᱚᱭᱛᱳ ᱵᱨᱤᱴᱤᱥ ᱤᱫᱤ ᱠᱟᱜ, ᱠᱤᱱᱛᱩ ᱟᱭᱢᱟ ᱜᱮ ᱥᱟᱵ ᱢᱮ ᱚᱸᱰᱮ ᱯᱟᱹᱦᱤᱞ ᱠᱷᱚᱱ ᱜᱮ ᱚᱸᱰᱮ ᱢᱮᱱᱟᱜ ᱠᱚᱣᱟ᱾ ᱟᱨ ᱟᱭᱢᱟ ᱚᱠᱛᱮ ᱜᱮ ᱥᱟᱵ ᱢᱮ ᱢᱮᱱ ᱵᱟᱲᱟᱭᱮᱫ ᱠᱟᱱᱟ ᱠᱚ ᱡᱮ ᱵᱟᱝ, ᱱᱩᱠᱩ ᱫᱚ ᱥᱟᱵ ᱢᱮ ᱵᱨᱤᱴᱤᱥ ᱤᱫᱤ ᱠᱟᱱᱟ ᱠᱚ, ᱚᱱᱟᱛᱮ ᱥᱟᱵ ᱢᱮ ᱩᱱᱠᱩ, ᱱᱩᱠᱩ ᱫᱚ ᱵᱟᱜᱟᱱᱤᱭᱟᱹ ᱠᱟᱱᱟ ᱠᱚ ᱢᱮᱱᱛᱮ, ᱢᱟᱱᱮ ᱵᱟᱜᱟᱱᱤᱭᱟᱹ ᱣᱟᱨᱰ ᱦᱚᱸᱠᱚ ᱵᱮᱵᱚᱦᱟᱨᱮᱫ ᱠᱟᱱᱟ᱾ ᱛᱚ ᱵᱟᱹᱭ ᱵᱟᱹᱭ ᱛᱮ ᱥᱟᱵ ᱢᱮ ᱱᱤᱛᱚᱜ ᱟᱵᱚᱣᱟᱜ ᱥᱟᱶᱛᱟ ᱠᱚ ᱛᱮᱦᱮᱧ ᱥᱟᱱᱛᱟᱞᱤ ᱥᱟᱦᱤᱛᱛᱚ ᱯᱚᱨᱤᱥᱚᱫᱽ ᱜᱮ ᱦᱩᱭᱩᱜ, ᱛᱮᱦᱮᱧ ᱚᱞ ᱥᱟᱱᱛᱟᱞ ᱥᱴᱩᱰᱮᱱᱴ ᱤᱭᱩᱱᱤᱭᱚᱱ ᱜᱮ ᱦᱩᱭᱩᱜ, ᱚᱸᱰᱮ ᱦᱚᱸ ᱟᱥᱮᱠᱟ ᱦᱚᱸ ᱵᱮᱨᱮᱫ ᱠᱟᱱᱟ, ᱥᱮ ᱟᱨᱚ ᱢᱤᱫ ᱵᱟᱨ ᱜᱟᱶᱛᱟ ᱠᱚ ᱢᱮᱱᱟᱜᱼᱟ, ᱚᱱᱟ ᱜᱟᱶᱛᱟ ᱠᱚ ᱦᱚᱛᱮ ᱛᱮ ᱟᱨ ᱥᱟᱵ ᱢᱮ ᱱᱚᱣᱟ ᱠᱚ ᱱᱤᱝᱠᱟ ᱠᱟᱱᱟ ᱡᱮ ᱚᱸᱰᱮ ᱟᱥᱟᱢ ᱥᱚᱨᱠᱟᱨ ᱯᱟᱹᱛᱭᱟᱹᱣ ᱦᱚᱪᱚ ᱠᱟᱛᱮ ᱡᱟᱛᱮ ᱟᱵᱚᱣᱟᱜ ᱥᱟᱱᱛᱟᱞ ᱠᱚᱣᱟᱜ ᱟᱭᱰᱮᱱᱴᱤᱴᱤ ᱡᱩᱫᱟᱹ ᱜᱮᱭᱟ, ᱥᱟᱱᱛᱟᱞ ᱠᱚᱣᱟᱜ ᱞᱟᱠᱪᱟᱨ ᱡᱩᱫᱟᱹ ᱜᱮᱭᱟ, ᱥᱟᱱᱛᱟᱞ ᱠᱚᱣᱟᱜ ᱮᱱᱮᱡ ᱥᱮᱨᱮᱧ ᱡᱩᱫᱟᱹ, ᱯᱚᱨᱚᱵᱽ ᱯᱚᱨᱵᱟᱥ ᱡᱩᱫᱟᱹ, ᱩᱱᱠᱩᱣᱟᱜ ᱦᱚᱨᱚᱜ ᱵᱟᱸᱫᱮ ᱡᱩᱫᱟᱹ ᱜᱮᱭᱟ᱾ ᱚᱱᱟ ᱠᱚ ᱡᱤᱱᱤᱥ ᱩᱱᱤ ᱡᱩᱫᱤ ᱵᱚᱱ ᱯᱟᱹᱛᱭᱟᱹᱣ ᱦᱚᱪᱚ ᱫᱟᱲᱮ ᱞᱮᱠᱷᱟᱡ ᱟᱵᱚᱣᱟᱜ ᱟᱭᱰᱮᱱᱴᱤᱴᱤ ᱡᱩᱫᱟᱹᱜ ᱛᱟᱵᱚᱱᱟ, ᱵᱟᱝᱠᱷᱟᱡ ᱡᱚᱛᱚ ᱩᱱᱤ ᱢᱮᱥᱟᱞ ᱪᱟᱵᱟ ᱵᱚᱱᱟ᱾ ᱛᱚ ᱱᱚᱣᱟ ᱠᱟᱛᱷᱟ ᱠᱚᱜᱮ ᱤᱧ ᱨᱚᱲ ᱫᱚᱦᱚ ᱠᱮᱫᱟ᱾ ᱟᱨ ᱟᱨᱚ ᱢᱮᱱᱟᱜ ᱠᱚᱜᱮᱭᱟ ᱟᱵᱚ ᱥᱟᱶ ᱰᱚᱠᱴᱚᱨ ᱥᱚᱵᱩᱡᱽ ᱦᱟᱸᱥᱫᱟ ᱜᱚᱢᱠᱮ ᱢᱮᱱᱟᱭᱟ, ᱩᱱᱤ ᱟᱹᱰᱤ ᱜᱟᱹᱠᱷᱩᱲ ᱜᱟᱯᱟᱞᱢᱟᱨᱟᱣᱤᱡ ᱠᱟᱱᱟᱭ᱾ ᱛᱮᱦᱮᱧ ᱟᱵᱚᱨᱮᱱ ᱯᱨᱚᱯᱷᱮᱥᱚᱨ ᱫᱟᱹᱭ ᱦᱚᱸ ᱢᱮᱱᱟᱭ ᱜᱮᱭᱟ, ᱩᱱᱠᱩ ᱦᱚᱸᱠᱚ ᱜᱟᱞᱢᱟᱨᱟᱣ ᱫᱚᱦᱚᱭᱟ᱾ ᱛᱮᱦᱮᱧ ᱠᱤᱥ ᱨᱮᱱ ᱰᱟᱭᱨᱮᱠᱴᱚᱨ, ᱩᱱᱤ ᱟᱭᱢᱟ ᱯᱷᱤᱞᱰ ᱨᱮ ᱠᱟᱹᱢᱤᱭᱮᱫ ᱠᱟᱱᱟ, ᱩᱱᱤᱭᱟᱜ ᱦᱚᱸ ᱚᱠᱟᱴᱟᱜ ᱮᱠᱥᱯᱤᱨᱤᱭᱮᱱᱥ ᱞᱮᱠᱟᱛᱮ ᱧᱮᱞ ᱟᱹᱜᱩ ᱠᱮᱫᱟ, ᱚᱱᱟ ᱦᱚᱸ ᱩᱱᱤ ᱦᱚᱸ ᱱᱟᱦᱟᱜ ᱱᱚᱰᱮ ᱥᱚᱫᱚᱨ ᱛᱟᱵᱚᱱᱟ᱾ ᱛᱚ ᱤᱧ ᱜᱮ ᱚᱠᱟᱴᱟᱜ ᱟᱞᱮ ᱟᱥᱟᱢ ᱨᱮᱭᱟᱜ ᱯᱚᱨᱤᱥᱛᱷᱤᱛᱤ ᱠᱟᱱᱟ, ᱚᱱᱟ ᱯᱚᱨᱤᱥᱛᱷᱤᱛᱤ ᱪᱮᱛᱟᱱ ᱨᱮ ᱛᱷᱚᱲᱟ ᱜᱟᱱᱤᱧ ᱟᱯᱮ ᱟᱨ ᱫᱷᱟᱨᱚᱱᱟᱧ ᱮᱢᱟᱜ ᱯᱮᱭᱟ᱾ ᱟᱨ ᱡᱚᱛᱚ ᱛᱮᱵᱚᱱ ᱡᱷᱩᱠᱩᱜ ᱢᱟ, ᱡᱚᱛᱚ ᱜᱮᱵᱚᱱ ᱡᱩᱢᱤᱫᱚᱜ ᱢᱟ, ᱡᱟᱛᱮ ᱛᱮᱦᱮᱧ ᱟᱥᱟᱢ ᱦᱩᱭᱩᱜ, ᱵᱤᱦᱟᱨ ᱦᱩᱭᱩᱜ, ᱵᱟ ᱵᱮᱝᱜᱚᱞ ᱦᱩᱭᱩᱜ, ᱩᱲᱤᱥᱥᱟ ᱦᱩᱭᱩᱜ, ᱥᱮ ᱡᱷᱟᱲᱠᱷᱚᱸᱰ ᱦᱩᱭᱩᱜ, ᱛᱨᱤᱯᱩᱨᱟ ᱜᱮ ᱦᱩᱭᱩᱜ, ᱡᱚᱛᱚ ᱜᱮ ᱡᱟᱦᱟᱱᱟᱜ ᱢᱚᱦᱤᱢᱟᱱᱟᱜ ᱥᱚᱢᱚᱭ ᱨᱮ ᱡᱩᱢᱤᱫ ᱠᱟᱛᱮ ᱡᱟᱛᱮ ᱟᱵᱚ ᱵᱚᱱ ᱢᱤᱫ ᱥᱚᱸᱜᱮ ᱛᱮᱵᱚᱱ ᱟᱣᱟᱡᱽ ᱵᱚᱱ ᱨᱟᱠᱟᱵ ᱫᱟᱲᱮ᱾ ᱟᱨ ᱟᱣᱟᱡᱽ ᱨᱟᱠᱟᱵ ᱞᱮᱠᱷᱟᱡ ᱥᱟᱵ ᱢᱮ ᱟᱵᱚ ᱵᱷᱟᱨᱚᱛ ᱥᱚᱨᱠᱟᱨ ᱛᱷᱚᱲᱟ ᱜᱟᱱᱮ ᱢᱮᱫ ᱞᱩᱛᱩᱨ ᱟᱵᱚᱱᱟ, ᱟᱨ ᱵᱟᱝᱠᱷᱟᱱ ᱫᱚ ᱥᱟᱵ ᱢᱮ ᱟᱵᱚ ᱚᱠᱟᱴᱟᱜ ᱦᱚᱠ ᱟᱹᱭᱫᱟᱹᱨ, ᱚᱱᱟ ᱦᱚᱠ ᱟᱹᱭᱫᱟᱹᱨ ᱠᱚ ᱟᱵᱚ ᱵᱚᱱ ᱤᱭᱟᱹ ᱦᱚᱪᱚᱜᱼᱟ, ᱮᱲᱮ ᱦᱚᱪᱚᱜᱼᱟ, ᱟᱨ ᱵᱟᱠᱷᱟᱡ ᱵᱚᱧᱪᱤᱛ ᱦᱚᱪᱚᱜᱼᱟ ᱵᱚᱱ᱾ ᱟᱭᱢᱟ ᱚᱠᱛᱚ ᱨᱮᱜᱮ ᱜᱚᱵᱷᱢᱮᱱᱴ ᱟᱭᱟᱜ ᱤᱭᱟᱹᱨᱮ, ᱯᱮᱯᱟᱨ ᱨᱮ ᱢᱟᱭ ᱚᱞᱮᱫ ᱠᱟᱱ ᱜᱮᱭᱟ ᱵᱟ ᱨᱚᱲᱮᱫ ᱠᱟᱱ ᱜᱮᱭᱟ ᱟᱭᱟᱜ ᱢᱚᱪᱟ ᱛᱮᱢᱟ, ᱠᱤᱱᱛᱩ ᱯᱨᱮᱠᱴᱤᱠᱮᱞᱤ ᱚᱱᱟ ᱠᱚ ᱵᱟᱝ ᱦᱩᱭᱩᱜ ᱠᱟᱱᱟ᱾ ᱟᱨ ᱚᱱᱟ ᱦᱚᱸ ᱟᱵᱚᱣᱟᱜ ᱫᱩᱨᱵᱚᱞᱛᱟ ᱠᱟᱱᱟ᱾ ᱛᱮᱦᱮᱧ ᱥᱟᱵ ᱢᱮ, 2003 ᱨᱮ ᱚᱞ ᱥᱟᱱᱛᱟᱞᱤ ᱯᱟᱹᱨᱥᱤ 8 ᱥᱤᱰᱩᱞ ᱨᱮ ᱴᱷᱟᱶ ᱮ ᱧᱟᱢ ᱠᱮᱫᱟ᱾ ᱴᱷᱤᱠ ᱜᱮᱭᱟ, ᱟᱵᱚ ᱥᱚᱨᱠᱟᱨ ᱨᱮ ᱪᱮᱫ ᱪᱚᱝ ᱪᱤᱠᱟᱹ ᱵᱚᱱᱟ ᱢᱮᱱᱛᱮ ᱟᱵᱚ ᱵᱚᱱ ᱛᱟᱦᱮᱸᱭᱮᱱᱟ, ᱟᱵᱚ ᱥᱮᱫ ᱠᱷᱚᱱ ᱪᱮᱫ ᱦᱚᱸ ᱠᱚᱨᱟᱣ ᱨᱮᱭᱟᱜ ᱤᱭᱟᱹ ᱵᱟᱵᱚᱱ ᱧᱮᱞ ᱮᱫᱟ᱾ ᱛᱚ ᱛᱮᱦᱮᱧ ᱥᱟᱵ ᱢᱮ ᱟᱞᱮ ᱟᱥᱟᱢ ᱨᱮ ᱵᱤᱞ ᱯᱟᱥ ᱮᱱᱟ, ᱵᱤᱞ ᱯᱟᱥ ᱠᱟᱛᱮ ᱡᱩᱫᱤ ᱟᱞᱮ ᱜᱤᱫᱽᱨᱟᱹ ᱠᱚ ᱡᱩᱫᱤ ᱯᱟᱲᱦᱟᱜ ᱞᱟᱹᱜᱤᱫ ᱡᱩᱫᱤ ᱵᱟᱞᱮ ᱩᱫᱽᱜᱟᱹᱣ ᱠᱚᱣᱟ, ᱡᱩᱫᱤ ᱢᱟᱪᱮᱫ ᱵᱟᱞᱮ ᱤᱭᱟᱹ ᱦᱚᱪᱚ ᱠᱚᱣᱟ, ᱛᱚ ᱚᱠᱚᱭ ᱯᱟᱲᱦᱟᱜᱼᱟ? ᱥᱟᱱᱛᱟᱞᱤ ᱯᱟᱹᱨᱥᱤ ᱥᱟᱱᱛᱟᱞᱤ ᱜᱮᱛᱚ ᱯᱟᱲᱦᱟᱜ ᱦᱩᱭᱩᱜ ᱛᱟᱵᱚᱱᱟ᱾ ᱛᱚ ᱱᱚᱣᱟ ᱠᱚ ᱠᱟᱹᱢᱤ ᱟᱵᱚ ᱡᱚᱛᱚ ᱦᱚᱲ ᱛᱮᱜᱮ ᱠᱟᱹᱢᱤ ᱦᱩᱭᱩᱜᱼᱟ᱾ ᱡᱩᱫᱤ ᱟᱞᱮ ᱢᱟᱪᱮᱫ ᱨᱮᱭᱟᱜ ᱚᱵᱷᱟᱵᱽ ᱦᱩᱭᱩᱜ ᱠᱷᱟᱡ, ᱛᱚ ᱟᱯᱮ ᱱᱚᱛᱮ ᱠᱷᱚᱱ ᱟᱞᱮ ᱞᱮ ᱦᱚᱦᱚ ᱟᱯᱮᱭᱟ, ᱟᱯᱮ ᱪᱟᱞᱟᱣ ᱠᱟᱛᱮ ᱛᱷᱚᱲᱟ ᱜᱟᱱ ᱜᱚᱲᱚ ᱮᱢ ᱠᱟᱛᱮ ᱦᱚᱞᱮ ᱡᱟᱛᱮ ᱟᱥᱟᱢ ᱨᱮ ᱱᱚᱣᱟ ᱨᱮᱭᱟᱜ ᱢᱤᱫᱴᱮᱡ ᱟᱵᱚ ᱵᱚᱱ ᱟᱹᱨᱤ ᱯᱷᱮᱨᱟᱣ ᱵᱚᱱ ᱟᱹᱜᱩ ᱫᱟᱲᱮᱭᱟᱜᱼᱟ᱾ ᱟᱨ ᱛᱚ ᱟᱥ ᱫᱚᱦᱚ ᱫᱟᱲᱮᱭᱟᱜᱼᱟ ᱥᱮ ᱟᱯᱮ ᱯᱮ ᱜᱚᱲᱚᱜᱼᱟ? ᱴᱷᱤᱠ, ᱟᱞᱮ ᱞᱮ ᱟᱥᱚᱜ ᱠᱟᱱᱟ ᱟᱯᱮ ᱯᱮ ᱪᱟᱞᱟᱣ ᱞᱮᱠᱷᱟᱱ ᱟᱞᱮ ᱨᱮᱱ ᱠᱚ ᱢᱟᱱᱮ ᱡᱷᱩᱠᱚᱜᱼᱟ ᱠᱟᱹᱢᱤ ᱨᱮ, ᱟᱨ ᱦᱚᱭᱛᱳ ᱟᱵᱚ ᱚᱠᱟᱴᱟᱜ ᱠᱩᱠᱢᱩ ᱠᱟᱱᱟ 100 ᱵᱚᱪᱷᱚᱨ ᱢᱟᱱᱟᱣ ᱨᱮᱭᱟᱜ ᱚᱠᱟᱴᱟᱜ ᱡᱚᱥ, ᱚᱱᱟ ᱟᱵᱚᱣᱟᱜ ᱛᱚᱵᱮ ᱯᱩᱨᱟᱹᱣ ᱵᱚᱱ ᱫᱟᱲᱮᱭᱟᱜᱼᱟ᱾ ᱛᱚᱵᱮ ᱟᱵᱚ ᱛᱷᱚᱲᱟ ᱜᱟᱱ ᱵᱚᱱ ᱢᱮᱱ ᱫᱟᱲᱮᱭᱟᱜᱼᱟ ᱵᱟᱝ ᱵᱚᱞᱮ 100 ᱵᱚᱪᱷᱚᱨ ᱵᱚᱱ, ᱚᱞᱪᱤᱠᱤ ᱥᱠᱨᱤᱯᱴ ᱥᱤᱨᱡᱚᱱ ᱨᱮ 100 ᱥᱮᱨᱢᱟ ᱦᱩᱭᱱᱟ, ᱱᱚᱣᱟ 100 ᱥᱮᱨᱢᱟ ᱨᱮ ᱟᱵᱚ ᱪᱮᱫ ᱪᱮᱫ ᱵᱚᱱ ᱪᱤᱠᱟᱹ ᱠᱟᱫᱟ ᱢᱮᱱᱛᱮ᱾ ᱛᱚ ᱟᱞᱮ ᱦᱚᱸᱞᱮ ᱱᱮᱣᱛᱟ ᱯᱮᱭᱟ, ᱟᱯᱮ ᱯᱮ ᱦᱤᱡᱩᱜᱼᱟ, ᱟᱨ ᱟᱞᱮ ᱦᱚᱸᱞᱮ ᱚᱸᱰᱮ ᱞᱮ ᱱᱩᱠᱩ ᱠᱚᱲᱟ ᱠᱩᱲᱤ ᱞᱮ ᱡᱟᱣᱨᱟ ᱯᱮᱭᱟ, ᱡᱟᱛᱮ ᱩᱱᱠᱩ ᱱᱤᱝᱠᱟ ᱤᱭᱟᱹ ᱨᱮᱱᱟᱜ ᱢᱮᱛᱟ ᱠᱚᱯᱮ ᱡᱮ ᱟᱯᱮ ᱯᱟᱲᱦᱟᱜ ᱯᱮ ᱥᱟᱱᱛᱟᱞᱤ, ᱟᱨ ᱥᱟᱱᱛᱟᱞᱤ ᱯᱟᱲᱦᱟᱣ ᱠᱟᱛᱮ ᱟᱯᱮ ᱢᱤᱫᱴᱮᱡ ᱟᱯᱮᱭᱟᱜ ᱨᱳᱡᱽᱜᱟᱨ ᱨᱮᱭᱟᱜ ᱢᱤᱫᱴᱮᱡ ᱵᱮᱵᱚᱥᱛᱷᱟ ᱦᱚᱸ ᱦᱩᱭ ᱫᱟᱲᱮᱭᱟᱜᱼᱟ᱾ ᱟᱨ ᱚᱱᱟ ᱨᱮᱭᱟᱜ ᱢᱤᱫᱴᱮᱡ ᱥᱠᱳᱯ ᱚᱰᱚᱠ ᱠᱟᱱ ᱜᱮᱭᱟ ᱟᱥᱟᱢ ᱨᱮ᱾ ᱛᱚ ᱱᱤᱭᱟᱹ ᱠᱚ ᱢᱤᱫ ᱵᱟᱨ ᱠᱟᱛᱷᱟᱧ ᱨᱚᱲ ᱫᱚᱦᱚ ᱠᱮᱫᱟ᱾ ᱟᱥᱚᱜ ᱠᱟᱱᱟ ᱱᱤᱝᱠᱟ ᱜᱮ ᱟᱨᱦᱚᱸ ᱵᱚᱱ ᱧᱟᱯᱟᱢᱟ, ᱟᱨ ᱟᱯᱮ ᱴᱷᱮᱱ ᱠᱷᱚᱱ ᱟᱭᱢᱟ ᱦᱚᱭᱛᱳ ᱵᱟᱲᱟᱭ ᱡᱚᱝ ᱨᱮᱭᱟᱜ ᱦᱚᱸ ᱢᱮᱱᱟᱜᱼᱟ᱾ ᱛᱚ ᱜᱟᱞᱢᱟᱨᱟᱣ ᱤᱫᱤ ᱞᱮᱠᱷᱟᱡ ᱢᱟ ᱟᱭᱢᱟ ᱡᱮᱞᱮᱧ ᱤᱫᱤᱜ ᱜᱮᱭᱟ ᱱᱟᱦᱟᱜ᱾ ᱛᱚ ᱤᱧ ᱦᱚᱸ ᱤᱧᱟᱹᱜ ᱜᱟᱞᱢᱟᱨᱟᱣ ᱠᱷᱟᱴᱚ ᱤᱫᱤᱭᱮᱫ ᱠᱟᱱᱟ᱾ ᱛᱚ ᱛᱮᱦᱮᱧ ᱱᱚᱣᱟ ᱚᱠᱛᱮ ᱨᱮ ᱵᱤᱥᱮᱥ ᱠᱟᱭᱛᱮ ᱛᱮᱦᱮᱧ ᱡᱟᱫᱚᱵᱯᱩᱨ ᱤᱭᱩᱱᱤᱵᱷᱟᱨᱥᱤᱴᱤ ᱨᱮᱱ ᱟᱵᱚᱨᱮᱱ ᱥᱟᱱᱛᱟᱞ ᱥᱴᱩᱰᱮᱱᱴ ᱣᱮᱞᱯᱷᱮᱭᱟᱨ ᱟᱨ ᱠᱟᱞᱪᱟᱨᱟᱞ ᱮᱥᱳᱥᱤᱭᱮᱥᱚᱱ ᱨᱮᱱ ᱛᱤᱱᱟᱹᱜ ᱠᱟᱹᱢᱤᱭᱟᱹ ᱠᱚ ᱢᱮᱱᱟᱜ ᱯᱮᱭᱟ, ᱟᱨ ᱡᱚᱛᱚ ᱜᱮ ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱮᱢᱟ ᱯᱮ ᱠᱟᱱᱟ᱾ ᱟᱨ ᱵᱤᱥᱮᱥ ᱠᱟᱭᱛᱮ ᱥᱤᱴᱚᱱ ᱦᱮᱢᱵᱨᱚᱢ ᱯᱷᱳᱱ ᱞᱮᱫᱟ, ᱯᱷᱳᱱ ᱛᱮ ᱢᱤᱫ ᱫᱷᱟᱣ ᱢᱮᱛᱟᱫᱤᱧᱟ ᱡᱮ, "ᱜᱚᱢᱠᱮ, ᱟᱞᱮ ᱱᱤᱝᱠᱟ ᱞᱮ ᱯᱨᱳᱜᱨᱟᱢ ᱞᱮ ᱦᱩᱭ ᱦᱚᱪᱚᱭᱮᱫ ᱠᱟᱱᱟ, ᱛᱚ ᱥᱚᱢᱚᱭ ᱛᱷᱚᱲᱟ ᱮᱢᱚᱜ ᱯᱮ᱾" ᱢᱮᱱᱫᱟ, "ᱴᱷᱤᱠ ᱜᱮᱭᱟ, ᱪᱟᱞᱟᱜ ᱟᱞᱮ ᱟᱞᱮ ᱦᱚᱸ᱾" ᱟᱨ ᱚᱱᱟ ᱞᱮᱠᱟ ᱛᱮᱜᱮ ᱥᱮᱴᱮᱨ ᱮᱱᱟ᱾ ᱛᱮᱦᱮᱧ ᱟᱯᱮ ᱠᱚ ᱥᱟᱶᱛᱮ ᱩᱯᱨᱩᱢ ᱦᱩᱭᱱᱟ, ᱟᱨ ᱛᱮᱦᱮᱧ ᱟᱯᱮ ᱥᱟᱢᱟᱝ ᱨᱮ ᱢᱤᱫ ᱵᱟᱨ ᱠᱟᱛᱷᱟ ᱫᱚᱦᱚ ᱠᱟᱛᱮ ᱟᱥᱟᱢ ᱨᱮᱭᱟᱜ ᱚᱠᱟᱴᱟᱜ ᱥᱛᱷᱤᱛᱤ ᱨᱮᱭᱟᱜ ᱠᱟᱛᱷᱟ ᱛᱷᱚᱲᱟ ᱜᱟᱱ ᱞᱟᱹᱭ ᱨᱮᱭᱟᱜ ᱚᱠᱟᱴᱟᱜ ᱟᱸᱥ ᱧᱟᱢ ᱠᱮᱫ ᱛᱮ ᱤᱧ ᱦᱚᱸ ᱛᱷᱚᱲᱟ ᱜᱟᱱ ᱢᱚᱱ ᱠᱚ ᱨᱟᱣᱟᱞ ᱨᱟᱣᱟᱞ ᱤᱧ ᱵᱩᱡᱷᱟᱹᱣᱮᱫ ᱠᱟᱱᱟ᱾ ᱟᱨ ᱟᱯᱮ ᱥᱮᱱ ᱠᱷᱚᱱ ᱜᱚᱲᱚ ᱥᱚᱯᱚᱦᱚᱫ ᱧᱟᱢ ᱨᱮᱭᱟᱜ ᱟᱸᱥ ᱫᱚᱦᱚ ᱠᱟᱛᱮ ᱡᱚᱛᱚ ᱡᱚᱛᱚ ᱠᱚᱜᱮ ᱤᱧ ᱯᱟᱦᱴᱟ ᱥᱮᱱ ᱠᱷᱚᱱ ᱥᱟᱭ ᱥᱟᱭ ᱡᱚᱦᱟᱨ ᱮᱢᱟᱯᱮ ᱠᱟᱱᱟ᱾ ᱟᱨ ᱵᱤᱥᱮᱥ ᱠᱟᱭᱛᱮ ᱛᱮᱦᱮᱧ ᱟᱵᱚ ᱱᱚᱰᱮ ᱢᱚᱧᱪ ᱨᱮ ᱫᱩᱲᱩᱵ ᱟᱠᱟᱱ ᱟᱵᱚᱨᱮᱱ ᱜᱟᱹᱠᱷᱩᱲ ᱜᱟᱯᱟᱞᱢᱟᱨᱟᱣ ᱠᱚ, ᱵᱤᱥᱮᱥ ᱠᱟᱭᱛᱮ ᱦᱟᱸᱥᱫᱟ ᱜᱚᱢᱠᱮ, ᱢᱩᱨᱢᱩ ᱫᱟᱹᱭ, ᱟᱨ ᱥᱚᱨᱮᱱ ᱜᱚᱢᱠᱮ, ᱟᱨ ᱦᱟᱸᱥᱫᱟ ᱜᱚᱢᱠᱮ, ᱡᱚᱛᱚ ᱠᱚᱜᱮ ᱤᱧ ᱯᱟᱦᱴᱟ ᱥᱮᱱ